ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮ, ᱪᱟᱢᱯᱟ ᱜᱚᱲᱚᱢ᱾ ᱮ ᱜᱚᱲᱚᱢ, ᱥᱮᱴᱮᱨ ᱮᱱᱟᱢ ᱵᱟ? ᱦᱳᱭ ᱜᱚᱲᱚᱢ, ᱤᱧ ᱥᱮᱴᱮᱨ ᱮᱱᱟ᱾ ᱟᱫᱚ ᱪᱟᱢᱯᱟ ᱜᱚᱲᱚᱢ, ᱚᱠᱟ ᱞᱮᱠᱟ ᱟᱞᱟᱝᱟᱜ ᱨᱚᱯᱚᱲ ᱛᱟᱦᱮᱸ ᱠᱟᱱ ᱫᱚ? ᱨᱚᱯᱚᱲ ᱠᱚᱫᱚ ᱴᱷᱤᱠ ᱴᱷᱟᱠ ᱜᱮᱭᱟ᱾ ᱦᱮᱸ? ᱥᱚᱡᱽ ᱵᱚᱨᱟᱛ ᱟᱛᱮ ᱜᱮ ᱱᱚᱜᱼᱚᱭ ᱱᱟ ᱠᱟᱹᱴᱤᱡ ᱤᱧ ᱠᱟᱹᱢᱤ ᱠᱟᱱᱟ᱾ ᱢᱟᱱᱮ ᱥᱚᱡᱽ ᱵᱚᱨᱟᱛ ᱟᱛᱮ ᱜᱮᱢ ᱪᱷᱩᱴᱟᱹᱣ ᱟᱠᱟᱱᱟ? ᱦᱳᱭ᱾ ᱦᱳᱭ᱾ ᱟᱫᱚ ᱵᱟᱢ ᱦᱮᱡ ᱦᱚᱫᱚᱜ ᱠᱟᱱᱟ ᱥᱮ, ᱟᱫᱚᱧ ᱞᱟᱹᱭᱟ ᱦᱟᱯᱮ ᱱᱚᱣᱟ ᱠᱚᱨᱮ ᱦᱚᱸᱧ ᱥᱮᱱ ᱟᱫᱚ ᱪᱟᱢᱯᱟ ᱜᱚᱲᱚᱢᱤᱧ ᱵᱷᱟᱹᱵᱤ ᱜᱚᱫ ᱠᱮᱜᱼᱟ, ᱯᱟᱞᱮ ᱢᱚᱱᱮ ᱠᱚᱢ ᱵᱚᱫᱚᱞ ᱜᱚᱫ ᱠᱮᱜᱼᱟ᱾ ᱵᱚᱫᱚᱞ ᱠᱚᱫᱚ ᱜᱚᱲᱚᱢ ᱵᱟᱹᱧ ᱵᱚᱫᱚᱞ ᱟᱠᱟᱫ ᱛᱤᱧᱟ, ᱟᱹᱰᱤ ᱡᱳᱨ ᱢᱚᱱᱮ ᱫᱚᱧ ᱢᱚᱱᱮ ᱟᱠᱟᱫ ᱜᱮᱭᱟ, ᱵᱟᱲᱟᱭ᱾ ᱱᱮᱛᱟᱨ ᱢᱟ ᱩᱛᱛᱚᱨ ᱱᱟᱠᱷᱟ ᱠᱷᱚᱱᱮ ᱦᱚᱭᱮᱫ ᱠᱷᱟᱱ ᱢᱟ ᱢᱚᱱᱮ ᱢᱟ ᱫᱚᱠᱠᱷᱤᱱ ᱱᱟᱠᱷᱟ ᱥᱮᱱ ᱪᱟᱞᱟᱜ ᱠᱟᱱᱟ, ᱵᱩᱡᱷᱟᱹᱣ ᱥᱮ? ᱦᱳᱭ, ᱦᱳᱭ᱾ ᱟᱨ ᱚᱱᱮ ᱦᱚᱭ ᱵᱟᱹᱨᱰᱩ ᱦᱤᱡᱩᱜ ᱠᱟᱱᱟ ᱥᱮ, ᱥᱟᱦᱟᱱ ᱠᱚ ᱢᱟᱱᱮ ᱞᱚᱦᱚᱫ ᱪᱟᱵᱟᱜ ᱠᱟᱱᱟ, ᱚᱱᱟ ᱠᱷᱟᱹᱛᱤᱨ ᱥᱟᱹᱭ ᱪᱮᱴᱚ ᱠᱟᱜ ᱠᱟᱱᱟ᱾ ᱚᱱᱟ ᱦᱚᱭ ᱵᱟᱹᱨᱰᱩ ᱨᱮ ᱢᱚᱱᱮ ᱠᱚ ᱵᱟᱭ ᱜᱷᱩᱨᱞᱟᱹᱣ ᱟᱹᱪᱩᱨ ᱠᱟᱜ ᱛᱟᱢᱟᱭ ᱛᱚ? ᱵᱟᱭ ᱜᱷᱩᱨᱞᱟᱹᱣ ᱟᱹᱪᱩᱨ ᱠᱟᱜ ᱛᱤᱧᱟ, ᱡᱚᱛᱚᱣᱟᱜ ᱟᱨ ᱵᱟᱠᱷᱟᱡ ᱢᱟ ᱟᱹᱪᱩᱨ ᱠᱟᱛᱮ ᱦᱟᱱᱛᱮ ᱮᱴᱟᱜ ᱥᱮᱱ᱾ ᱡᱚᱛᱚᱣᱟᱜ ᱤᱧ ᱥᱚᱡᱽ ᱵᱚᱨᱚᱛ ᱟᱠᱟᱫ ᱛᱤᱧᱟ᱾ ᱯᱩᱨᱟᱹ ᱴᱷᱤᱠ ᱜᱮᱭᱟ ᱛᱚ? ᱯᱩᱨᱟᱹ ᱴᱷᱤᱠ ᱜᱮᱭᱟ᱾ ᱟᱪᱪᱷᱟ, ᱴᱷᱤᱠ ᱜᱮᱭᱟ᱾ ᱠᱷᱟᱹᱞᱤ ᱵᱚᱞᱚᱱ ᱢᱮ, ᱡᱩᱞᱟᱹ ᱛᱮᱫ ᱥᱟᱵ ᱢᱮ ᱟᱨ ᱞᱟᱝ ᱩᱴᱷᱟᱹᱣ ᱩᱛᱟᱹᱨᱚᱜᱼᱟ᱾ ᱦᱳᱭ, ᱦᱳᱭ᱾ ᱟᱹᱰᱤ ᱥᱟᱺᱜᱤᱧ ᱦᱟᱸᱜ ᱥᱮᱱ ᱦᱩᱭᱩᱜ ᱫᱚ, ᱵᱩᱡᱷᱟᱹᱣ᱾ ᱦᱮᱸ, ᱦᱮᱸ᱾ ᱦᱚᱨ ᱦᱚᱨ ᱛᱤᱧ ᱞᱟᱹᱭ ᱤᱫᱤᱭᱟᱢᱟ ᱦᱟᱸᱜ, ᱵᱩᱡᱷᱟᱹᱣ᱾ ᱦᱳᱭ ᱛᱚᱵᱮ ᱢᱟ, ᱦᱮᱸ᱾ ᱦᱮᱸ, ᱴᱷᱤᱠ ᱜᱮᱭᱟ, ᱴᱷᱤᱠ᱾ ᱦᱳᱭ, ᱫᱮᱞᱟ, ᱫᱮᱞᱟ᱾ ᱦᱮᱸ᱾ ᱡᱟᱭᱦᱳ, ᱟᱹᱰᱤ ᱫᱤᱱ ᱛᱟᱭᱚᱢ ᱪᱟᱢᱯᱟ ᱜᱚᱲᱚᱢᱮ ᱨᱮᱵᱮᱱ ᱟᱠᱟᱱᱟᱭ᱾ ᱪᱤᱠᱟᱹᱛᱮ ᱨᱮᱵᱮᱱ ᱟᱠᱟᱱᱟᱭ ᱟᱡ ᱜᱮ ᱵᱟᱲᱟᱭᱟ᱾ ᱱᱩᱭ ᱡᱟᱦᱟᱸ ᱞᱮᱠᱟ ᱨᱮᱜᱮ ᱚᱱᱟ ᱴᱷᱟᱶ ᱛᱮᱫᱚᱧ ᱤᱫᱤ ᱥᱮᱴᱮᱨᱮ ᱜᱮᱭᱟ᱾ ᱦᱟᱯᱮ, ᱢᱟᱲᱟᱝ ᱤᱧ ᱨᱮᱰᱤ ᱞᱮᱜᱮ᱾ ᱞᱚᱜᱚᱱᱚᱜ ᱢᱮ, ᱞᱚᱜᱚᱱᱚᱜ ᱢᱮ᱾ ᱵᱩᱡᱷᱟᱹᱣ ᱠᱮᱜ ᱟᱢ ᱜᱚᱲᱚᱢ? ᱦᱮᱸ, ᱜᱚᱲᱚᱢ᱾ ᱟᱞᱚᱢ ᱴᱮᱱᱥᱚᱱᱚᱜᱼᱟ ᱠᱟᱹᱢᱤ ᱨᱮᱱᱟᱜ ᱫᱚ, ᱵᱩᱡᱷᱟᱹᱣ? ᱟᱪᱪᱷᱟ᱾ ᱟᱹᱰᱤ ᱯᱷᱟᱭᱤᱱ ᱠᱟᱹᱢᱤ᱾ ᱯᱷᱟᱭᱤᱱ ᱠᱟᱹᱢᱤ, ᱯᱷᱟᱭᱤᱱ ᱠᱟᱹᱢᱤ᱾ ᱡᱚᱢ ᱧᱩ ᱠᱚ ᱴᱷᱤᱠ ᱴᱷᱟᱠ ᱜᱮᱛᱚ? ᱡᱚᱢ ᱧᱩ ᱴᱷᱤᱠ, ᱠᱟᱹᱢᱤ ᱦᱚᱸ ᱴᱷᱤᱠ, ᱯᱩᱭᱥᱟᱹ ᱦᱚᱸ ᱴᱷᱤᱠ᱾ ᱦᱚᱸ, ᱴᱷᱤᱠ ᱴᱟᱭᱤᱢ ᱨᱮᱜᱮ ᱠᱚ ᱮᱢᱚᱜᱼᱟ᱾ ᱡᱷᱚᱛᱚ ᱨᱚᱠᱚᱢ ᱛᱮᱜᱮ ᱴᱷᱤᱠ, ᱵᱩᱡᱷᱟᱹᱣ ᱥᱮ? ᱟᱪᱪᱷᱟ᱾ ᱮᱴᱠᱮᱴᱚᱬᱮ ᱪᱮᱫ ᱦᱚᱸ ᱵᱟᱹᱱᱩᱜᱼᱟ, ᱵᱩᱡᱷᱟᱹᱣ? ᱪᱟᱞᱟᱣ ᱞᱮᱱᱠᱷᱟᱱᱤᱧ ᱜᱚᱲᱚᱢ, ᱢᱤᱫ ᱪᱟᱸᱫᱚ ᱜᱟᱱᱤᱧ ᱛᱟᱦᱮᱸ ᱞᱮᱱᱠᱷᱟᱱ ᱤᱧ ᱟᱭᱳ ᱦᱚᱸ ᱯᱩᱭᱥᱟᱹᱧ ᱵᱷᱮᱡᱟᱭᱟ᱾ ᱯᱩᱭᱥᱟᱹ ᱵᱷᱮᱡᱟᱭ ᱢᱮ᱾ ᱟᱨ ᱯᱷᱳᱱ ᱱᱟᱢᱵᱟᱨ ᱠᱚᱢᱟ ᱦᱮᱱᱟᱜ ᱟᱠᱟᱫ ᱦᱟᱸᱜ, ᱵᱩᱡᱷᱟᱹᱣ? ᱦᱳᱭ, ᱦᱳᱭ᱾ ᱯᱷᱳᱱᱟᱹᱧ ᱢᱮ ᱦᱟᱸᱜ, ᱵᱩᱡᱷᱟᱹᱣ? ᱦᱳᱭ, ᱟᱨ ᱨᱤᱥᱤᱵᱷ ᱛᱤᱧ ᱢᱮ, ᱦᱳᱭ᱾ ᱦᱚᱸ, ᱦᱚᱸ᱾ ᱟᱨ ᱚᱥᱩᱵᱤᱫᱷᱟ ᱠᱚᱨᱮ ᱧᱩᱨᱩᱜᱼᱟ ᱡᱩᱫᱤ᱾ ᱦᱳᱭ, ᱦᱳᱭ, ᱱᱤᱦᱟᱹᱛᱤ ᱡᱷᱚᱛᱚᱱᱟᱜ ᱤᱧ ᱞᱟᱹᱭᱟᱢᱟ᱾ ᱟᱨ ᱞᱚᱜᱚᱱ ᱧᱚᱜ ᱱᱤᱛᱚᱜ ᱦᱟᱸᱜ ᱵᱚᱥ ᱥᱟᱵ ᱦᱩᱭ ᱟᱞᱟᱝᱟ, ᱦᱩᱭᱱᱟ? ᱦᱮᱸ᱾ ᱵᱚᱥ ᱛᱮ ᱪᱟᱞᱟᱣ ᱠᱟᱛᱮ ᱦᱟᱸᱜ ᱵᱟᱞᱮᱥᱚᱨ ᱞᱟᱝ ᱥᱮᱱᱚᱜᱼᱟ᱾ ᱟᱪᱪᱷᱟ᱾ ᱵᱟᱞᱮᱥᱚᱨ ᱠᱷᱚᱡ ᱦᱟᱸᱜ ᱴᱨᱮᱱ ᱛᱮᱞᱟᱝ ᱥᱮᱱᱚᱜᱼᱟ᱾ ᱚᱦᱚ, ᱟᱨᱦᱚᱸ ᱨᱮᱞ ᱜᱟᱹᱰᱤ ᱨᱮ ᱵᱟᱢ ᱫᱮᱡ ᱵᱟᱲᱟ ᱟᱠᱟᱱᱟ? ᱵᱟᱹᱧ ᱫᱮᱡ ᱵᱟᱲᱟ ᱟᱠᱟᱱᱟ, ᱚᱱᱠᱟ ᱵᱟᱦᱨᱮ ᱫᱤᱥᱚᱢ ᱠᱚ ᱵᱟᱹᱧ ᱪᱟᱞᱟᱣ ᱟᱠᱟᱱᱟ ᱥᱮ᱾ ᱨᱮᱞ ᱜᱟᱹᱰᱤ, ᱵᱩᱡᱷᱟᱹᱣ ᱥᱮ? ᱯᱩᱨᱟᱹ ᱦᱟᱫᱟᱲ ᱫᱟᱯᱟᱲ, ᱦᱟᱫᱟᱲ ᱫᱟᱯᱟᱲ᱾ ᱦᱟᱫᱟᱲ ᱫᱟᱯᱟᱲ, ᱦᱟᱫᱟᱲ ᱫᱟᱯᱟᱲ᱾ ᱟᱹᱰᱤ ᱪᱚᱨᱚᱠ ᱵᱩᱡᱷᱟᱹᱜᱼᱟ᱾ ᱢᱟᱱᱮ ᱵᱷᱤᱛᱤᱨ ᱨᱮᱢ ᱜᱤᱛᱤᱡ ᱠᱚᱜ ᱟᱢ, ᱫᱟᱬᱟ ᱵᱟᱲᱟᱭᱟᱢ, ᱯᱷᱩᱴᱵᱚᱞ ᱠᱚᱢ ᱮᱱᱮᱡ ᱨᱮᱦᱚᱸ, ᱫᱟᱹᱲᱮᱫ ᱞᱮᱠᱟ ᱵᱟᱢ ᱵᱩᱡᱷᱟᱹᱣᱟ᱾ ᱢᱟᱱᱮ ᱟᱢᱮᱢ ᱞᱟᱹᱭᱟ, ᱛᱤᱸᱜᱩ ᱟᱠᱟᱱᱟ᱾ ᱤᱱᱟᱹ ᱛᱮᱜᱮ ᱠᱷᱟᱹᱞᱤ ᱥᱟᱭ ᱢᱟᱹᱨᱤ ᱥᱮᱴᱮᱨ᱾ ᱱᱚᱝᱠᱟ ᱜᱮᱢ ᱛᱟᱲᱟᱢ ᱵᱟᱲᱟᱭᱟ, ᱱᱚᱝᱠᱟ᱾ ᱱᱚᱝᱠᱟᱢ ᱛᱟᱲᱟᱢ ᱵᱟᱲᱟᱭᱟ, ᱴᱷᱤᱠ ᱜᱮᱭᱟ᱾ ᱟᱨ ᱵᱚᱥ ᱠᱚᱨᱮ ᱢᱟ ᱱᱟᱥᱮᱱᱟᱜ ᱮᱢ ᱛᱟᱲᱟᱢ ᱨᱮᱜᱮᱢ ᱜᱷᱚᱞᱴᱟᱣ ᱩᱛᱟᱹᱨᱚᱜᱼᱟ᱾ ᱦᱮᱸ, ᱜᱷᱚᱞᱴᱟᱜ ᱟᱢ᱾ ᱨᱮᱞ ᱜᱟᱹᱰᱤ ᱫᱚ ᱚᱱᱠᱟ ᱫᱚ ᱵᱟᱝ᱾ ᱪᱮᱫ ᱠᱷᱟᱹᱛᱤᱨ ᱛᱮ ᱚᱱᱟ ᱫᱚ ᱚᱱᱠᱟ? ᱚᱱᱟ ᱫᱚ ᱚᱱᱠᱟ ᱠᱚ ᱥᱮᱴᱤᱝ ᱠᱟᱜᱼᱟ, ᱵᱩᱡᱷᱟᱹᱣ᱾ ᱟᱪᱪᱷᱟ᱾ ᱨᱮᱞ ᱜᱟᱹᱰᱤ ᱨᱤᱧ ᱫᱮᱡ ᱢᱮᱭᱟ ᱦᱟᱸᱜ, ᱵᱩᱡᱷᱟᱹᱣ᱾ ᱨᱮᱞ ᱜᱟᱹᱰᱤ ᱨᱮ ᱫᱮᱡ ᱠᱟᱛᱮᱫ ᱜᱮᱞᱟᱝ ᱥᱮᱱᱚᱜᱼᱟ᱾ ᱟᱹᱰᱤ ᱥᱟᱺᱜᱤᱧ ᱵᱟᱥ᱾ ᱟᱨ ᱟᱢ ᱫᱚ ᱦᱟᱸᱜ ᱠᱟᱹᱢᱤᱭ ᱢᱮ, ᱵᱩᱡᱷᱟᱹᱣ᱾ ᱤᱧ ᱫᱚ ᱦᱟᱸᱜ ᱤᱧ ᱨᱩᱣᱟᱹᱲ ᱦᱤᱡᱩᱜᱼᱟ, ᱦᱳᱭ᱾ ᱦᱳᱭ, ᱦᱳᱭ᱾ ᱟᱢ ᱢᱟ ᱢᱮᱱᱮᱡᱟᱨ ᱞᱮᱠᱟ ᱢᱮᱱᱟᱢ ᱫᱚ᱾ ᱦᱳᱭ, ᱦᱳᱭ, ᱤᱧ ᱫᱚ ᱠᱷᱟᱹᱞᱤ ᱱᱚᱝᱠᱟᱧ ᱤᱫᱤ ᱠᱚᱣᱟᱹᱧ, ᱟᱹᱜᱩ ᱠᱚᱣᱟ, ᱤᱫᱤ ᱠᱚᱣᱟᱹᱧ, ᱟᱹᱜᱩ ᱠᱚᱣᱟ᱾ ᱱᱤᱭᱟᱹ ᱠᱟᱹᱢᱤ ᱜᱮ ᱤᱧᱟᱹᱜ ᱫᱚ, ᱵᱩᱡᱷᱟᱹᱣ᱾ ᱦᱳᱭ, ᱦᱳᱭ᱾ ᱡᱟᱭᱦᱳᱠ, ᱯᱟᱨᱢᱟᱱᱮᱱᱴ ᱮᱢ ᱛᱟᱦᱮᱸ ᱦᱳᱭ, ᱥᱮ ᱟᱢ ᱦᱚᱸ ᱫᱮᱞᱟ᱾ ᱱᱤᱛᱚᱜ ᱮᱴᱟᱜ ᱠᱟᱹᱢᱤ ᱠᱚ ᱥᱟᱵ ᱢᱮ᱾ ᱮᱭ, ᱪᱚᱢᱯᱟ ᱵᱤᱴᱤ, ᱚᱠᱟ ᱛᱮᱵᱤᱱ ᱪᱟᱞᱟᱜ ᱠᱟᱱᱟ? ᱵᱩᱡᱷᱟᱹᱣ ᱥᱮ? ᱦᱮᱸ᱾ ᱵᱩᱡᱷᱟᱹᱣ ᱥᱮ, ᱞᱟᱹᱯᱨᱟᱹ᱾ ᱠᱟᱛᱷᱟ ᱫᱚ ᱪᱮᱫ ᱦᱚᱸ ᱵᱟᱝᱟ, ᱠᱟᱹᱴᱤᱡ ᱞᱤᱧ ᱪᱟᱞᱟᱣ ᱧᱚᱜᱚᱜ ᱠᱟᱱᱟ ᱚᱱᱛᱮ, ᱵᱩᱡᱷᱟᱹᱣ᱾ ᱦᱮᱸ᱾ ᱦᱟᱱᱮ ᱵᱟᱞᱮᱥᱚᱨ ᱥᱮᱱ ᱠᱟᱹᱴᱤᱡ᱾ ᱦᱮᱸ᱾ ᱦᱳᱭ, ᱚᱱᱟᱜᱮ ᱠᱟᱛᱷᱟ ᱫᱚ᱾ ᱚᱦᱚ᱾ ᱵᱤᱴᱤ, ᱟᱫᱚ ᱚᱲᱟᱜ ᱠᱚᱨᱮᱢ ᱞᱟᱹᱭ ᱦᱚᱴᱚ ᱠᱟᱜᱼᱟ ᱥᱮ? ᱚᱲᱟᱜ ᱨᱮ ᱵᱟ? ᱦᱮᱸ᱾ ᱚᱲᱟᱜ ᱨᱮᱫᱚ ᱵᱟᱹᱧ ᱞᱟᱹᱭ ᱦᱚᱴᱚ ᱠᱟᱜᱼᱟ᱾ ᱟᱭᱳ ᱢᱟ ᱠᱟᱹᱢᱤ ᱪᱟᱞᱟᱣ ᱟᱠᱟᱱᱟᱭ ᱦᱚᱞᱟ ᱢᱟᱦᱫᱮᱨ ᱨᱮ, ᱵᱟᱥᱟ ᱠᱟᱹᱢᱤ᱾ ᱵᱟᱥᱟ ᱠᱟᱹᱢᱤ ᱵᱟ? ᱦᱳᱭ᱾ ᱚᱦᱚ᱾ ᱟᱫᱚ ᱞᱟᱹᱭᱟᱭᱟᱹᱧ ᱦᱟᱸᱜ, ᱯᱷᱳᱱ ᱠᱟᱛᱮ ᱞᱟᱹᱭᱟᱭᱟᱹᱧ ᱦᱟᱸᱜ᱾ ᱟᱨ ᱵᱟᱠᱷᱟᱱ, ᱛᱮᱦᱮᱧ ᱫᱚ ᱟᱞᱚᱢ ᱪᱟᱞᱟᱜᱼᱟ᱾ ᱦᱮᱸ? ᱟᱭᱳ ᱦᱮᱡ ᱞᱮᱱᱜᱮ, ᱢᱟᱨᱟᱝ ᱟᱭᱳ ᱦᱮᱡ ᱞᱮᱱᱜᱮ, ᱟᱫᱚ ᱪᱟᱞᱟᱜ ᱢᱮ ᱱᱟᱜ᱾ ᱵᱟᱝᱟ, ᱵᱩᱡᱷᱟᱹᱣ ᱥᱮ? ᱦᱮᱸ᱾ ᱪᱟᱞᱟᱜ ᱟᱹᱞᱤᱧ ᱠᱟᱹᱴᱤᱡ, ᱱᱤᱦᱟᱹᱛᱤ ᱪᱟᱞᱟᱣ ᱦᱩᱭᱩᱜᱼᱟ᱾ ᱟᱫᱚ ᱚᱰᱚᱠ ᱠᱟᱹᱱᱟᱹᱧ ᱥᱮ, ᱚᱱᱟ ᱨᱟᱹᱥᱠᱟᱹ ᱦᱩᱭ ᱠᱟᱱᱟ᱾ ᱦᱳᱭ᱾ ᱵᱟᱝᱟ ᱭᱟ ᱵᱷᱩᱣᱟᱹᱝ, ᱟᱹᱰᱤ ᱡᱳᱨ ᱟᱡ ᱮ ᱨᱟᱹᱜᱤᱭᱟ, ᱵᱟᱲᱟᱭᱟᱢ᱾ ᱛᱟᱭᱚᱢ ᱛᱮ ᱱᱟᱜ ᱟᱫᱚ ᱵᱚᱞᱮ ᱮᱠᱞᱟ ᱨᱮᱢ ᱚᱰᱚᱠ ᱤᱫᱤᱭᱮ ᱠᱟᱱᱟ, ᱪᱮᱫ ᱪᱚᱭ ᱵᱷᱟᱹᱵᱤᱭᱟ? ᱢᱟᱱᱮ ᱠᱟᱛᱷᱟ ᱫᱚ ᱦᱩᱭᱩᱜ ᱠᱟᱱᱟ, ᱚᱸᱰᱮ ᱯᱟᱛᱟ ᱮᱱᱮᱡ ᱦᱩᱭᱩᱜ ᱠᱟᱱᱟ, ᱵᱩᱡᱷᱟᱹᱣ? ᱦᱮᱸ᱾ ᱯᱟᱛᱟ ᱮᱱᱮᱡ ᱜᱮ ᱠᱟᱹᱴᱤᱡ ᱧᱮᱞ ᱵᱟᱲᱟ ᱠᱟᱛᱮ ᱱᱟᱦᱟᱜ ᱞᱤᱧ ᱦᱤᱡᱩᱜᱼᱟ᱾ ᱵᱤᱴᱤ, ᱵᱟᱠᱷᱟᱱ ᱟᱞᱚᱢ ᱪᱟᱞᱟᱜᱼᱟ, ᱟᱭᱳ ᱵᱟᱭ ᱛᱟᱦᱮᱱ ᱠᱷᱟᱱ ᱫᱚ, ᱵᱟᱠᱷᱟᱱ ᱚᱠᱟ ᱞᱮᱠᱟᱱᱟᱜ ᱮᱜᱮᱨᱟ᱾ ᱯᱷᱳᱱ ᱠᱟᱛᱮ ᱞᱟᱹᱭᱟ᱾ ᱯᱷᱳᱱ ᱠᱟᱛᱮᱢ ᱞᱟᱹᱭᱟ᱾ ᱞᱟᱹᱭᱟ, ᱨᱟᱹᱥᱠᱟᱹ ᱵᱚᱨᱟ ᱛᱟᱹᱠᱤᱱ ᱟᱨ ᱚᱠᱟ ᱞᱮᱠᱟ ᱪᱟᱞᱟᱜ᱾ ᱮ ᱵᱷᱩᱣᱟᱹᱝ, ᱦᱮᱸ᱾ ᱴᱷᱤᱠ ᱨᱮᱢ ᱤᱫᱤᱭᱟ ᱟᱨ ᱴᱷᱤᱠ ᱨᱮᱢ ᱟᱹᱜᱩᱭᱟ᱾ ᱦᱮᱸ, ᱱᱤᱦᱟᱹᱛᱤ, ᱱᱤᱦᱟᱹᱛᱤ᱾ ᱦᱮᱸ? ᱦᱮᱸ, ᱱᱤᱦᱟᱹᱛᱤ᱾ ᱦᱮᱸ, ᱦᱮᱸ᱾ ᱟᱪᱪᱷᱟ, ᱜᱟᱯᱟ ᱥᱮᱛᱟᱜ ᱠᱷᱟᱱ ᱜᱮᱞᱤᱧ ᱨᱩᱣᱟᱹᱲ ᱦᱤᱡᱩᱜᱼᱟ᱾ ᱦᱚᱸ, ᱦᱚᱸ, ᱴᱷᱤᱠ ᱜᱮᱭᱟ᱾ ᱟᱨ ᱴᱷᱤᱠ ᱛᱮᱜᱮ ᱤᱫᱤᱧ ᱠᱟᱱᱟ, ᱚᱱᱠᱟ ᱪᱮᱫ ᱦᱚᱸ ᱦᱳᱭ᱾ ᱤᱭᱟᱹ ᱠᱚᱫᱚ᱾ ᱦᱳᱭ, ᱟᱨ ᱵᱮᱥ ᱛᱮᱜᱮ ᱪᱟᱞᱟᱜ ᱵᱤᱱ, ᱦᱮᱸ? ᱦᱳᱭ, ᱦᱳᱭ᱾ ᱟᱨ ᱪᱮᱫ ᱛᱮᱵᱤᱱ ᱪᱟᱞᱟᱜ ᱞᱟᱹᱜᱤᱫ? ᱟᱹᱞᱤᱧ? ᱦᱮᱸ? ᱤᱭᱟᱹᱛᱮ, ᱫᱟᱹᱲ ᱟᱛᱮᱫ ᱜᱮ ᱦᱟᱸᱜ᱾ ᱦᱚᱸ, ᱦᱚᱸ᱾ ᱢᱟᱱᱮ ᱱᱚᱰᱮ ᱠᱷᱚᱱ ᱫᱚ᱾ ᱱᱚᱰᱮ ᱠᱷᱚᱱ ᱫᱚ᱾ ᱦᱳᱭ᱾ ᱦᱮᱸ, ᱟᱫᱚ ᱫᱟᱹᱲ ᱠᱟᱛᱮ ᱦᱟᱸᱜ ᱞᱤᱧ ᱪᱟᱞᱟᱜ ᱵᱚᱥ ᱨᱮᱞᱤᱧ ᱫᱮᱡᱚᱜ᱾ ᱵᱚᱥ ᱨᱮ ᱦᱟᱸᱜ ᱫᱮᱡ ᱠᱟᱛᱮ ᱟᱫᱚ ᱦᱟᱱᱛᱮ ᱫᱚ ᱵᱚᱥ ᱟᱨ ᱵᱤᱴᱤ ᱵᱮᱥ ᱨᱮ ᱫᱮᱡᱚᱜ ᱢᱮ ᱵᱚᱥ ᱠᱚᱨᱮ, ᱦᱳᱭ᱾ ᱦᱳᱭ᱾ ᱟᱪᱪᱷᱟ, ᱢᱟ ᱵᱩᱣᱟᱹᱝ, ᱦᱮᱸ? ᱦᱚᱸ, ᱴᱷᱤᱠ ᱜᱮᱭᱟ᱾ ᱢᱟ ᱛᱚᱵᱮ᱾ ᱦᱮᱸ, ᱦᱮᱸ᱾ ᱦᱟᱭ ᱨᱮ᱾ ᱦᱟᱭ ᱨᱮ, ᱦᱟᱭ ᱨᱮ᱾ ᱮ ᱵᱤᱴᱤᱭᱳ, ᱛᱤᱱ ᱥᱟᱺᱜᱤᱧᱮᱢ ᱪᱟᱞᱟᱣᱮᱱ ᱛᱤᱧᱟ ᱭᱳ? ᱦᱤᱡᱩᱜ ᱛᱤᱧ ᱢᱮᱭᱳ, ᱦᱤᱡᱩᱜ ᱛᱤᱧ ᱢᱮ, ᱫᱚᱢᱮ ᱡᱳᱨᱤᱧ ᱩᱭᱦᱟᱹᱨᱮᱫ ᱢᱮ ᱫᱚ᱾ ᱟᱢ ᱪᱷᱟᱲᱟ ᱠᱟᱛᱮ ᱫᱚ ᱚᱠᱚᱭ ᱢᱮᱱᱟᱜ ᱠᱚᱛᱤᱧᱟ ᱤᱧ ᱫᱚ ᱚᱲᱟᱜ ᱨᱮᱫᱚ ᱵᱤᱴᱤ? ᱦᱟᱭ ᱨᱮ, ᱦᱟᱭ ᱨᱮ, ᱮᱭᱳ ᱚᱠᱟ ᱥᱮᱱᱮᱢ ᱪᱟᱞᱟᱣᱮᱱᱟ? ᱵᱟᱠᱷᱟᱱ ᱞᱟᱹᱭ ᱠᱟᱛᱮ ᱪᱟᱞᱟᱜ ᱢᱮ, ᱚᱱᱟ ᱦᱚᱸ ᱵᱟᱝ᱾ ᱪᱤᱠᱟᱹᱛᱤᱧ ᱵᱟᱲᱟᱭᱟ ᱚᱠᱟᱨᱮ ᱢᱮᱱᱟᱢᱟ, ᱚᱠᱟ ᱞᱮᱠᱟ ᱢᱮᱱᱟᱢᱟ? ᱪᱮᱫ ᱮᱢ ᱨᱟᱜᱮᱫ ᱢᱟᱨᱟᱝ? ᱢᱟ ᱵᱟᱹᱵᱩ, ᱫᱩᱲᱩᱵ ᱢᱮ, ᱫᱩᱲᱩᱵ ᱢᱮ᱾ ᱟᱨ ᱪᱮᱫ ᱮᱢ ᱨᱟᱜ ᱡᱚᱝᱟᱜ ᱠᱟᱱᱟ? ᱦᱮᱸ ᱵᱟᱹᱵᱩ, ᱩᱭᱦᱟᱹᱨᱚᱜ ᱠᱟᱹᱱᱟᱹᱧ᱾ ᱢᱟᱥᱮ, ᱵᱤᱴᱤ ᱛᱤᱧ ᱚᱠᱟ ᱥᱮᱱᱮ ᱪᱟᱞᱟᱣ ᱟᱠᱟᱱᱟ? ᱞᱟᱹᱭ ᱦᱚᱸ ᱵᱟᱭ ᱞᱟᱹᱭ ᱦᱚᱴᱚ ᱠᱟᱹᱫᱤᱧᱟ᱾ ᱪᱟᱞᱟᱣ ᱟᱠᱟᱱᱟᱭ ᱛᱤᱥ ᱨᱮ ᱛᱟᱨ, ᱚᱱᱟ ᱦᱚᱸ ᱵᱟᱹᱧ ᱵᱟᱲᱟᱭᱟ᱾ ᱚ, ᱵᱤᱴᱤ ᱵᱟ? ᱦᱳᱭ᱾ ᱩᱱᱤ ᱢᱟ ᱦᱟᱱᱟ ᱪᱷᱩᱴᱤ ᱨᱮ ᱦᱮᱡ ᱞᱮᱱ ᱡᱚᱠᱷᱟ, ᱩᱱᱤ ᱵᱷᱩᱣᱟᱹᱝ ᱛᱤᱠᱤᱱ ᱠᱤᱱ ᱪᱟᱞᱟᱣ ᱞᱮᱱᱟ, ᱩᱱ ᱡᱚᱦᱚᱜ ᱜᱮ ᱵᱟᱭ ᱦᱮᱡ ᱟᱠᱟᱱᱟ, ᱩᱱ ᱡᱚᱦᱚᱜ ᱠᱷᱚᱱᱟᱜ᱾ ᱵᱷᱩᱣᱟᱹᱝ ᱥᱟᱞᱟᱜ, ᱵᱷᱩᱣᱟᱹᱝ ᱥᱟᱞᱟᱜ ᱫᱚ ᱵᱟᱹᱵᱩ ᱚᱠᱟᱛᱮ ᱪᱟᱞᱟᱣ ᱮᱱᱟᱭ? ᱩᱱᱤ ᱢᱟ ᱞᱟᱹᱭᱟᱹᱧ ᱠᱟᱱ ᱫᱚ ᱵᱟᱞᱮᱥᱚᱨ, ᱚᱱᱟ ᱮᱱᱮᱡ ᱥᱮ ᱪᱮᱫ ᱦᱩᱭᱩᱜ ᱠᱟᱱ ᱫᱚ ᱚᱸᱰᱮ᱾ ᱮᱱᱮᱡ? ᱦᱳᱭ᱾ ᱮ ᱱᱟ, ᱮ ᱱᱟ, ᱮ ᱱᱟ, ᱮ ᱡᱟᱞᱟ, ᱵᱟᱞᱮᱥᱚᱨ ᱨᱮᱫᱚ ᱪᱤᱞᱤ ᱯᱮᱲᱟ ᱢᱮᱱᱟᱜ ᱠᱚ ᱛᱟᱞᱮᱭᱟ? ᱵᱟᱞᱮᱥᱚᱨ ᱨᱮᱫᱚ ᱪᱤᱞᱤ ᱯᱮᱲᱟ ᱦᱚᱸ ᱵᱟᱹᱱᱩᱜ ᱠᱚ ᱛᱟᱞᱮᱭᱟ᱾ ᱯᱮᱲᱟ ᱠᱚᱫᱚ ᱵᱟᱹᱱᱩᱜ ᱠᱚ ᱛᱟᱯᱮᱭᱟ? ᱵᱟᱹᱪᱩᱜ ᱠᱚ ᱛᱟᱞᱮᱭᱟ ᱵᱟᱹᱵᱩ, ᱦᱟᱭ ᱨᱮ, ᱦᱟᱭ ᱨᱮ᱾ ᱚᱠᱟ ᱥᱮᱱᱮ ᱪᱟᱞᱟᱣᱮᱱᱟ ᱪᱤᱠᱟᱹᱛᱮᱢ ᱵᱟᱲᱟᱭᱟ? ᱯᱷᱟᱱ ᱱᱟᱭ ᱯᱷᱳᱱ, ᱠᱷᱳᱡᱽ ᱠᱷᱚᱵᱚᱨ ᱪᱮᱫ ᱦᱚᱸ ᱵᱟᱹᱱᱩᱜ, ᱯᱷᱳᱱ ᱦᱚᱸ ᱵᱟᱭ ᱯᱷᱳᱱᱟᱹᱧ ᱠᱟᱱᱟ᱾ ᱯᱷᱳᱱ ᱦᱚᱸ ᱵᱟᱭ ᱯᱷᱳᱱ ᱟᱠᱟᱫ? ᱩᱦᱩᱸ ᱵᱟᱹᱵᱩ᱾ ᱦᱮᱸ᱾ ᱢᱟᱥᱮ, ᱢᱟᱥᱮ᱾ ᱤᱧ ᱫᱩᱧ ᱢᱮᱱᱟ ᱢᱟᱨᱟᱭ ᱯᱟᱞᱮ ᱱᱚᱜᱼᱚᱭ ᱛᱮᱦᱮᱧ ᱜᱟᱯᱟᱭ ᱪᱟᱞᱟᱣ ᱟᱠᱟᱱᱟᱭ᱾ ᱟᱫᱚ ᱦᱟᱱᱮ ᱩᱱ ᱡᱚᱦᱚᱜ ᱨᱮᱜᱮ ᱵᱟ? ᱦᱳᱭ, ᱚᱱᱮ ᱤᱧ ᱢᱟ ᱵᱟᱥᱟ ᱠᱟᱹᱢᱤᱧ ᱪᱟᱞᱟᱣ ᱞᱮᱱᱟ, ᱚᱸᱰᱮ ᱠᱷᱚᱱ ᱨᱩᱣᱟᱹᱲ ᱦᱮᱡ ᱵᱟᱲᱟ ᱛᱮᱢᱟ ᱵᱟᱹᱱᱩᱜ ᱮ ᱛᱤᱧ ᱜᱤᱫᱽᱨᱟᱹ ᱢᱟ᱾ ᱵᱟᱝᱟ, ᱟᱫᱚ ᱩᱱᱤ ᱵᱤᱴᱤ ᱞᱟᱹᱭ ᱫᱩᱧ ᱞᱟᱹᱭᱟᱭ ᱠᱟᱱᱟ, ᱞᱟᱹᱭ, "ᱢᱟᱨᱟᱭᱳ ᱵᱟᱹᱱᱩᱜ ᱮᱭᱟ, ᱛᱮᱦᱮᱧ ᱫᱚ ᱵᱟᱠᱷᱟᱱ ᱟᱞᱚᱢ ᱪᱟᱞᱟᱜᱼᱟ᱾" ᱟᱫᱚ ᱩᱱᱤ ᱵᱷᱩᱣᱟᱹᱝ ᱮ ᱞᱟᱹᱭ ᱠᱮᱜᱼᱟ, "ᱵᱟᱝᱟ, ᱯᱷᱳᱱ ᱟᱭᱟᱞᱤᱧ ᱦᱟᱸᱜ", ᱚᱱᱮ ᱚᱱᱠᱟ ᱠᱤᱱ ᱞᱟᱹᱭ ᱠᱮᱜᱼᱟ ᱠᱤᱱ᱾ ᱯᱷᱟᱱ ᱯᱷᱩᱱ ᱪᱮᱫ ᱦᱚᱸ ᱵᱟᱹᱱᱩᱜᱼᱟ᱾ ᱮ ᱵᱟᱹᱵᱩ, ᱚᱱᱟ ᱤᱭᱟᱹ ᱵᱤᱴᱤᱭᱟᱜ ᱱᱟᱢᱵᱟᱨ ᱢᱮᱱᱟᱜ ᱠᱷᱟᱱ ᱟᱢ ᱴᱷᱮᱱ ᱢᱟᱥᱮ ᱯᱷᱳᱱ ᱞᱟᱜᱟᱣᱟᱭ ᱢᱮ᱾ ᱚᱠᱟᱨᱮ ᱵᱤᱴᱤᱭᱟᱜ ᱢᱮᱱᱟᱭᱟ? ᱵᱟ? ᱦᱚᱸ, ᱱᱚᱢᱵᱚᱨ ᱫᱚ ᱢᱮᱱᱟᱜ ᱜᱮᱭᱟ᱾ ᱟᱫᱚ ᱯᱷᱳᱱ ᱢᱟᱥᱮ, ᱯᱷᱳᱱ ᱜᱚᱫ ᱟᱭ ᱢᱮ, ᱚᱠᱟᱨᱮ ᱢᱮᱱᱟᱭᱟ, ᱪᱮᱫ ᱞᱮᱠᱟ ᱨᱮᱞᱟᱝ ᱵᱟᱰᱟᱭᱟ᱾ ᱟᱫᱚ ᱚᱱᱟ ᱦᱚᱲᱟᱜ ᱠᱚᱛᱮ ᱦᱚᱸ ᱵᱟᱭ ᱯᱷᱳᱱ ᱵᱟᱲᱟᱭᱮᱫᱼᱟ ᱥᱮ ᱟᱫᱚ? ᱵᱟᱝᱟ ᱵᱟᱹᱵᱩ, ᱵᱟᱭ ᱯᱷᱳᱱᱟᱹᱧ ᱦᱳᱭ, ᱟᱫᱚ ᱠᱟᱱᱟ᱾ ᱟᱢᱟᱜ ᱯᱷᱳᱱ ᱦᱚᱸ ᱱᱟᱜ ᱵᱟᱹᱱᱩᱜ ᱟᱹᱱᱤᱡ ᱚᱲᱟᱜ ᱨᱮᱫᱚ ᱵᱟ? ᱵᱟᱹᱱᱩᱜᱼᱟ ᱯᱟᱨᱟ, ᱚᱱᱟ ᱟᱡᱟᱜ ᱜᱮ ᱛᱟᱦᱮᱸ ᱠᱟᱱ ᱛᱟᱭ, ᱚᱱᱟ ᱛᱮᱜᱮ ᱯᱮᱲᱟ ᱦᱚᱲ ᱠᱚ ᱥᱟᱞᱟᱜ ᱞᱤᱧ ᱨᱚᱯᱚᱲ ᱵᱟᱲᱟᱜ ᱛᱟᱦᱮᱸᱫ᱾ ᱦᱚᱸ, ᱢᱟᱨᱟᱝ ᱟᱭᱳ, ᱤᱭᱟᱹ, ᱯᱷᱳᱱᱟᱭ ᱠᱟᱹᱱᱟᱹᱧ ᱦᱟᱸᱜ᱾ ᱦᱳᱭ ᱵᱟᱹᱵᱩ, ᱢᱟᱥᱮ ᱯᱷᱳᱱᱟᱭ ᱢᱮ, ᱞᱟᱜᱟᱜ ᱠᱟᱱ ᱛᱟᱭᱟ ᱥᱮ ᱵᱟᱝ ᱞᱟᱝ ᱧᱮᱞᱟ᱾ ᱪᱮᱫ ᱵᱟᱹᱵᱩ? ᱢᱟᱨᱟᱝ ᱟᱭᱳ, ᱵᱟᱠᱚ ᱨᱤᱥᱤᱵᱷᱮᱜᱼᱟ᱾ ᱵᱟᱠᱚ ᱨᱤᱥᱤᱵᱷᱮᱜᱼᱟ? ᱦᱟᱭ ᱨᱮ, ᱦᱟᱭ ᱨᱮ᱾ ᱦᱟᱯᱮ, ᱦᱟᱯᱮ, ᱢᱟᱨᱟᱝ ᱟᱭᱳ, ᱟᱞᱚᱢ ᱨᱟᱜᱟ, ᱤᱧ ᱫᱩᱥᱨᱟᱹᱧ ᱠᱚᱞ ᱟᱠᱚ ᱠᱟᱱᱟ᱾ ᱫᱩᱥᱨᱟᱹ ᱯᱷᱳᱱᱟᱭ ᱢᱮ, ᱢᱟᱥᱮ, ᱢᱟᱥᱮ᱾ ᱨᱤᱪᱟᱨᱡᱽ ᱠᱚ ᱢᱮᱱᱟᱜ ᱛᱟᱭᱟ ᱥᱮ ᱵᱟᱝᱟ? ᱦᱚᱸ, ᱢᱟᱨᱟᱝ ᱟᱭᱳ, ᱱᱤᱛᱚᱜ ᱞᱟᱜᱟᱣ ᱠᱟᱱᱟ, ᱢᱟᱨᱟᱝ ᱟᱭᱳ᱾ ᱦᱚᱸ, ᱞᱟᱜᱟᱣ ᱠᱟᱱᱟ, ᱦᱟᱯᱮ, ᱦᱟᱯᱮ, ᱦᱟᱯᱮ᱾ ᱦᱚᱸ, ᱦᱟᱯᱮ ᱨᱤᱥᱤᱵᱷ᱾ ᱦᱚᱸ, ᱦᱮᱞᱳ᱾ ᱪᱟᱢᱯᱟ ᱵᱤᱴᱤ᱾ ᱦᱚᱸ, ᱢᱟᱥᱮ᱾ ᱫᱟᱫᱟᱧ ᱞᱟᱹᱭᱮᱫᱼᱟ, ᱫᱟᱫᱟ᱾ ᱚᱠᱚᱭ ᱫᱟ? ᱦᱮᱸ? ᱚᱠᱚᱭ ᱫᱟᱫᱟ? ᱞᱮᱯᱨᱮ ᱫᱟᱫᱟ᱾ ᱚ, ᱞᱮᱯᱨᱮ ᱫᱟᱫᱟ᱾ ᱦᱚᱸ, ᱚᱠᱟᱨᱮ ᱢᱮᱱᱟᱢᱟ ᱵᱤᱴᱤ? ᱮ ᱫᱟ, ᱤᱧ ᱢᱟ ᱩᱱᱤ ᱜᱚᱲᱚᱢᱮ ᱟᱹᱜᱩ ᱦᱚᱴᱚ ᱠᱟᱫᱤᱧᱟ ᱦᱟᱱᱮ ᱚᱠᱟ ᱥᱮᱱ ᱛᱚ ᱟᱹᱰᱤ ᱡᱷᱟᱹᱞ, ᱴᱨᱮᱱ ᱠᱚᱛᱮ ᱞᱤᱧ ᱦᱮᱡ ᱮᱱᱟ, ᱵᱚᱥ ᱠᱚᱛᱮ ᱞᱤᱧ ᱦᱮᱡ ᱮᱱᱟ᱾ ᱟᱨ ᱢᱟ ᱯᱷᱳᱱ ᱦᱚᱸ ᱵᱟᱭ ᱨᱤᱥᱤᱵᱷᱮᱜᱼᱟ᱾ ᱱᱚᱰᱮ ᱤᱧ ᱫᱚ ᱚᱲᱟᱜ ᱪᱟᱞᱟᱜ ᱥᱟᱱᱟᱧ ᱠᱟᱱᱟ᱾ ᱦᱚᱸ᱾ ᱯᱷᱳᱱᱟᱭ ᱠᱟᱹᱱᱟᱹᱧ, ᱯᱷᱳᱱ ᱦᱚᱸ ᱵᱟᱝ ᱞᱟᱜᱟᱜ ᱠᱟᱱ ᱛᱟᱭᱟ᱾ ᱤᱧ ᱫᱚ ᱚᱲᱟᱜ ᱤᱧ ᱪᱟᱞᱟᱜᱼᱟ ᱫᱟ᱾ ᱦᱳᱭ, ᱟᱫᱚ ᱱᱟᱰᱮ ᱩᱱᱤ ᱢᱟᱨᱟᱝ ᱟᱭᱳ, ᱩᱱᱤ ᱢᱟᱥᱮ ᱨᱟᱜ ᱡᱚᱝᱟᱜ ᱠᱟᱱᱟᱭ᱾ ᱟᱢ ᱢᱟ ᱦᱟᱱᱮ ᱵᱤᱱ ᱪᱟᱞᱟᱣᱮᱱ, ᱚᱱᱟ ᱠᱷᱟᱹᱛᱤᱨ ᱤᱧ ᱢᱟᱱᱟᱭᱮᱫ ᱢᱮ, ᱨᱚᱲᱟᱜ ᱦᱚᱸ ᱵᱟᱢ ᱟᱸᱡᱚᱢ ᱞᱮᱫ᱾ ᱞᱮ ᱦᱤᱡᱩᱜ ᱟᱹᱞᱤᱧ ᱱᱟᱦᱟᱜ᱾ ᱩᱱᱤ ᱫᱚ ᱤᱭᱟᱹ ᱮᱲᱮ, ᱩᱱ ᱡᱚᱠᱷᱟᱜ ᱫᱚ ᱮᱲᱮ ᱠᱟᱛᱷᱟᱭ ᱞᱟᱹᱭᱟᱫ ᱢᱮᱭᱟ᱾ ᱩᱱᱤ ᱫᱚ ᱵᱟᱦᱨᱮ ᱫᱤᱥᱚᱢ ᱠᱟᱹᱢᱤ ᱟᱹᱜᱩᱧ ᱠᱟᱱᱟ, ᱚᱱᱟ ᱫᱚ ᱵᱟᱭ ᱞᱟᱹᱭ ᱟᱠᱟᱫ ᱢᱮᱭᱟ᱾ ᱟᱨ ᱟᱹᱰᱤ ᱜᱟᱱ ᱠᱩᱲᱤ ᱠᱚ ᱟᱹᱜᱩ ᱠᱟᱛᱮ ᱱᱚᱰᱮ ᱫᱚᱦᱚ ᱟᱠᱟᱫ ᱠᱚᱣᱟ, ᱡᱚᱛᱚ ᱜᱮ ᱚᱲᱟᱜ ᱠᱚ ᱪᱟᱞᱟᱜ ᱥᱟᱱᱟᱭᱮᱫ ᱠᱚᱣᱟ, ᱯᱷᱳᱱ ᱦᱚᱸ ᱵᱟᱭ ᱨᱤᱥᱤᱵᱷᱮᱜᱼᱟ᱾ ᱚ ᱦᱚᱸ, ᱟᱫᱚ ᱡᱚᱢ ᱠᱚᱫᱚ ᱵᱟᱭ ᱮᱢᱟ ᱯᱮ ᱠᱟᱱᱟ ᱚᱸᱰᱮ ᱫᱚ? ᱡᱚᱢ ᱫᱚ ᱵᱟᱭ ᱮᱢᱟ ᱞᱮ ᱠᱟᱱᱟ, ᱢᱤᱫ ᱫᱷᱟᱣ ᱜᱮᱠᱚ ᱮᱢᱟ ᱞᱮ ᱠᱟᱱᱟ᱾ ᱠᱤᱨᱤᱧ ᱠᱟᱛᱮ ᱫᱷᱟᱹᱨᱛᱤ ᱯᱮᱨᱮᱡ ᱟᱠᱟᱱᱟᱞᱮ ᱵᱟᱠᱚ᱾ ᱚ ᱦᱚᱸ᱾ ᱤᱧ ᱫᱚ ᱡᱟᱦᱟᱸ ᱞᱮᱠᱟ ᱛᱮᱜᱮ ᱤᱫᱤᱧ ᱯᱮ ᱫᱟ᱾ ᱦᱚᱸ, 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 ᱢᱟᱨᱟᱝ ᱟᱭᱳ, ᱚᱱᱟᱜᱤᱧ ᱞᱟᱹᱭᱟᱭ ᱠᱟᱹᱱᱟᱹᱧ᱾ ᱥᱮ ᱢᱟᱨᱟᱝ ᱟᱭᱳ ᱥᱟᱞᱟᱜ ᱮᱢ ᱨᱚᱯᱚᱲᱟ? ᱮ ᱦᱚᱯᱚᱱ ᱢᱟᱹᱭ, ᱟᱢ ᱫᱚ ᱭᱟ ᱦᱤᱡᱩᱜ ᱛᱤᱧ ᱢᱮᱭᱳ, ᱦᱤᱡᱩᱜ ᱢᱮᱭᱳ, ᱚᱱᱟ ᱴᱨᱮᱱ ᱨᱮ ᱡᱟᱯᱟᱜ ᱠᱟᱛᱮ ᱨᱮᱦᱚᱸ ᱦᱤᱡᱩᱜ ᱢᱮᱭᱳ᱾ ᱤᱧ ᱫᱚ ᱟᱹᱰᱤ ᱡᱳᱨᱤᱧ ᱩᱭᱦᱟᱹᱨᱮᱫ ᱢᱮᱭᱟ ᱢᱟᱹᱭ᱾ ᱩᱱᱤ ᱦᱚᱸ ᱟᱫᱚ ᱛᱤᱦᱤᱧ ᱜᱟᱯᱟ ᱩᱱᱤ ᱢᱟ ᱟᱡ ᱜᱮ ᱨᱟᱜᱟᱭ ᱦᱟᱸᱜ᱾ ᱦᱚᱸ, ᱦᱚᱸ, ᱦᱳᱭ, ᱚᱱᱟᱜᱮ ᱟᱸᱡᱚᱢ ᱦᱚᱪᱚᱭᱮ ᱠᱟᱹᱱᱟᱹᱧ, ᱞᱟᱣᱩᱰ ᱠᱟᱜ ᱟᱹᱧ, ᱦᱳᱭ᱾ ᱦᱚᱸ, ᱟᱸᱡᱚᱢᱮᱜᱼᱟᱭ᱾ ᱵᱟᱝᱟ ᱵᱟᱹᱵᱩ, ᱤᱧ ᱫᱚ ᱵᱟᱹᱧ ᱨᱚᱯᱚᱲᱟ᱾ ᱟᱡ ᱡᱟᱦᱟᱸ ᱞᱮᱠᱟ ᱛᱮᱜᱮ ᱢᱮᱛᱟᱭ ᱢᱮ, ᱦᱤᱡᱩᱜ ᱢᱟᱭ, ᱦᱤᱡᱩᱜ ᱢᱟᱭ ᱤᱧ ᱴᱷᱮᱱ᱾ ᱢᱟᱨᱟᱝ ᱟᱭᱳ, ᱢᱟᱨᱟᱝ ᱟᱭᱳ, ᱛᱷᱤᱨ ᱞᱮᱱ ᱢᱮ, ᱛᱷᱤᱨ ᱞᱮᱱ ᱢᱮ, ᱞᱟᱹᱭᱟᱢ ᱠᱟᱹᱱᱟᱹᱧ᱾ ᱱᱩᱭ ᱫᱚ ᱩᱱᱤ ᱫᱮᱥᱤ ᱦᱚᱛᱚᱫ ᱵᱷᱩᱣᱟᱹᱝ ᱫᱚ ᱵᱟᱝ ᱠᱟᱱᱟ᱾ ᱱᱩᱭ ᱫᱚ ᱯᱩᱨᱟᱹ ᱦᱟᱭᱵᱨᱤᱰ ᱦᱚᱛᱚᱫ ᱵᱷᱩᱣᱟᱹᱝ ᱠᱟᱱᱟ᱾ ᱚᱱᱠᱟ ᱜᱮ ᱯᱚᱨᱚᱠᱚᱜ ᱠᱟᱱᱟᱭ ᱵᱟᱹᱵᱩ᱾ ᱦᱳᱭ, ᱤᱧ ᱡᱟᱦᱟᱸ ᱞᱮᱠᱟᱛᱮ ᱱᱩᱭ ᱫᱚ ᱚᱱᱟ ᱱᱟᱹᱲᱤ ᱛᱮᱫ ᱞᱟᱝ ᱛᱚᱯᱟᱜ ᱠᱟᱜ ᱛᱟᱭᱟ, ᱵᱩᱡᱷᱟᱹᱣ ᱠᱮᱜᱼᱟᱢ? ᱦᱳᱭ ᱵᱟᱹᱵᱩ᱾ ᱦᱮᱸ, ᱤᱱᱟᱹ ᱠᱷᱟᱱ ᱡᱚ ᱦᱚᱸ ᱵᱟᱭ ᱡᱚ ᱫᱟᱲᱮᱭᱟᱜᱼᱟ᱾ ᱟᱫᱚ? ᱥᱮ ᱮᱴᱟᱜ ᱥᱮᱱ ᱦᱚᱸ ᱵᱟᱭ ᱫᱟᱲᱮᱭᱟᱜᱼᱟ᱾ ᱦᱚᱲᱟᱜ ᱚᱱᱟ ᱫᱟᱜ ᱫᱩᱞ ᱛᱮ ᱥᱮᱬᱟ ᱟᱠᱟᱱ ᱛᱮ ᱟᱨᱚ ᱦᱚᱲ ᱜᱮ ᱦᱟᱨᱠᱮᱛᱮᱫ ᱠᱚᱣᱟᱭ᱾ ᱦᱮᱸ᱾ ᱱᱩᱭ ᱵᱷᱩᱣᱟᱹᱝ ᱫᱚ ᱤᱱᱠᱟᱹ ᱱᱤᱝᱠᱟᱹ ᱛᱮ ᱟᱲᱟᱜ ᱵᱟᱭ ᱦᱩᱭᱩᱜᱼᱟ᱾ ᱱᱩᱭ ᱞᱮ ᱯᱚᱥᱟᱜ ᱩᱛᱟᱹᱨᱮᱭᱟᱞᱟᱝ ᱥᱮ ᱢᱟᱨᱟᱝ ᱟᱭᱳ᱾ ᱯᱚᱥᱟᱜ ᱩᱛᱟᱹᱨᱮᱭᱟᱞᱟᱝ, ᱜᱚᱲᱚ ᱟᱢᱟᱹᱧ ᱵᱟᱹᱵᱩ᱾ ᱞᱮᱵᱮᱫ ᱯᱚᱥᱟᱜ ᱤᱫᱤᱭᱟᱞᱟᱝ᱾ ᱦᱮᱸ ᱨᱮ, ᱤᱧᱤᱡ ᱠᱩᱲᱤ ᱜᱤᱫᱽᱨᱟᱹ ᱤᱧ ᱴᱷᱮᱱ ᱢᱟ ᱦᱤᱡᱩᱜ ᱢᱟ᱾ ᱮ ᱵᱟᱹᱵᱩ, ᱮ ᱞᱟᱹᱯᱨᱟᱹ ᱵᱟᱹᱵᱩ, ᱟᱫᱚ ᱪᱮᱫ ᱞᱟᱝ ᱪᱤᱠᱟᱹᱭᱟ ᱢᱟᱥᱮ ᱩᱱᱤ ᱫᱚ? ᱢᱟᱨᱟᱝ ᱟᱭᱳ, ᱞᱟᱹᱭᱟᱢ ᱠᱟᱹᱱᱟᱹᱧ, ᱟᱠᱚ ᱚᱲᱟᱜ ᱠᱚᱫᱚ ᱤᱧ ᱧᱮᱞ ᱟᱠᱟᱫ᱾ ᱪᱚ, ᱚᱸᱰᱮ ᱜᱮᱞᱟᱝ ᱪᱟᱞᱟᱜ ᱟᱞᱟᱝ᱾ ᱪᱚᱞᱚ ᱞᱟᱝ ᱵᱟᱹᱵᱩ᱾ ᱪᱚᱞᱚ, ᱪᱚ ᱥᱮ, ᱪᱚ᱾ ᱡᱟᱦᱟᱸ ᱞᱮᱠᱟ ᱨᱮᱜᱮ᱾ ᱦᱚᱸ, ᱫᱮᱞᱟ, ᱫᱮᱞᱟ, ᱦᱤᱡᱩᱜ᱾ ᱢᱟᱨᱟᱝ ᱟᱭᱳ, ᱦᱮᱸ᱾ ᱞᱚᱜᱚᱱ ᱧᱚᱜ ᱛᱟᱲᱟᱢ ᱢᱮ, ᱤᱧ ᱨᱟᱹᱜᱤ ᱪᱟᱵᱟ ᱜᱚᱫ ᱟᱠᱟᱱᱟᱹᱧ ᱱᱤᱛ ᱫᱚ᱾ ᱥᱮᱴᱮᱨ ᱤᱫᱤᱭᱟᱞᱟᱝ ᱟᱠᱚ ᱚᱲᱟᱜ ᱵᱟᱹᱵᱩ᱾ ᱦᱚᱸ, ᱥᱮᱴᱮᱨ ᱤᱫᱤ ᱜᱚᱫᱚᱜ ᱟᱞᱟᱝ᱾ ᱮ ᱵᱟᱹᱵᱩ, ᱦᱚᱸ᱾ ᱤᱧ ᱫᱚ ᱠᱷᱟᱹᱞᱤ ᱧᱟᱢ ᱛᱮ ᱤᱧ ᱧᱟᱢᱮᱢᱟ, ᱫᱟᱹᱲ ᱥᱮᱱᱚᱜ ᱛᱮ ᱵᱟᱹᱧ ᱛᱷᱟᱹᱭᱟᱹ ᱟᱠᱟᱫᱮᱭᱟ ᱡᱩᱫᱤ ᱛᱷᱟᱹᱭᱟᱹ ᱵᱟ ᱪᱮᱛᱟ, ᱤᱧ ᱟᱹᱰᱤ ᱰᱤᱥᱩᱱ ᱱᱟᱭ ᱰᱤᱥᱩᱱ ᱞᱟᱹᱜᱤᱫ᱾ ᱦᱳᱭ, ᱤᱱᱟᱹ ᱦᱤᱞᱳᱜ ᱢᱟᱱᱮ ᱟᱹᱰᱤ ᱵᱮᱥ ᱵᱮᱥ ᱠᱟᱛᱷᱟᱭ ᱞᱟᱹᱭ ᱜᱚᱫ ᱠᱮᱜᱼᱟ, ᱵᱩᱡᱷᱟᱹᱣ? ᱦᱚᱸ᱾ ᱦᱳᱭ, ᱦᱳᱭ, ᱡᱟᱦᱟᱸ ᱨᱮᱜᱮ ᱞᱟᱝ ᱧᱟᱢᱮᱭᱟ ᱞᱟᱝ, ᱚᱸᱰᱮ ᱜᱮ ᱴᱷᱟᱭ ᱴᱷᱩᱭ ᱢᱟᱲᱟᱝ ᱞᱟᱝ ᱪᱮᱴᱟᱭᱟ᱾ ᱚᱠᱟ ᱞᱮᱠᱟᱱ ᱫᱚᱞᱟᱞ ᱠᱟᱱᱟᱭ ᱱᱩᱭ ᱫᱚ, ᱵᱟᱵᱟ ᱨᱮ, ᱵᱟᱵᱟ ᱨᱮ᱾ ᱢᱟᱨᱮ, ᱡᱳᱨ ᱧᱚᱜ ᱫᱟᱞᱮ᱾ ᱵᱟᱠᱷᱟᱱᱤᱧ ᱯᱮᱴᱮᱡ ᱪᱟᱵᱟᱭ ᱞᱮᱜᱮ᱾ ᱦᱚᱸ᱾ ᱢᱟᱨᱮ, ᱤᱧ ᱦᱩᱰᱤᱧᱟᱜ ᱜᱮ᱾ ᱟᱫᱚ? ᱱᱚᱣᱟ ᱠᱚᱞᱟᱝ ᱚᱨ ᱛᱩᱫ ᱤᱫᱤᱭᱟ, ᱵᱟᱠᱷᱟᱱ ᱨᱟᱹᱜᱤ ᱪᱟᱵᱟ ᱜᱚᱫ ᱠᱟᱹᱱᱟᱹᱧ᱾ ᱮ ᱵᱟᱹᱵᱩ, ᱵᱟᱞᱟᱝ ᱫᱟᱲᱮᱭᱟᱜ ᱫᱚ, ᱱᱚᱣᱟ ᱢᱟ ᱦᱟᱹᱛᱤ ᱜᱮᱠᱚ ᱞᱟᱹᱣᱴᱟᱹ ᱫᱟᱲᱮᱭᱟᱜ᱾ ᱦᱚᱸ᱾ ᱪᱚᱞᱚ, ᱪᱚᱞᱚ᱾ ᱚ, ᱴᱷᱤᱠ ᱜᱮᱭᱟ, ᱦᱟᱱᱛᱮ ᱞᱟᱝ ᱧᱟᱢᱟ ᱵᱟᱠᱷᱟᱱ᱾ ᱦᱳᱭ, ᱪᱚᱞᱚ᱾ ᱦᱚᱸ᱾ ᱱᱚᱜᱼᱚ ᱨᱮᱜᱮ ᱱᱟᱦᱟᱜ ᱛᱟᱦᱮᱸ ᱠᱚᱜ᱾ ᱦᱟᱹᱱᱤ, ᱦᱟᱹᱱᱤ, ᱦᱟᱹᱱᱤ ᱢᱟᱨᱟᱝ, ᱦᱟᱹᱱᱤ, ᱦᱟᱹᱱᱤ ᱜᱟᱹᱰᱤ ᱴᱷᱮᱱᱮ ᱛᱤᱸᱜᱩ ᱟᱠᱟᱱ ᱫᱚ, ᱦᱟᱹᱱᱤ᱾ ᱟᱪᱪᱷᱟ, ᱟᱪᱪᱷᱟ, ᱱᱩᱭ ᱵᱟᱹᱵᱩ ᱨᱟ, ᱱᱩᱭ ᱢᱟ ᱧᱮᱞ ᱵᱟᱲᱟ ᱟᱠᱟᱫᱮ ᱜᱮᱭᱟ᱾ ᱦᱳᱭ, ᱱᱩᱭ ᱜᱮ, ᱱᱩᱭ᱾ ᱟᱫᱚ ᱚᱠᱚᱭ ᱵᱟᱪᱷᱟᱭ ᱴᱷᱤᱠᱟᱹ ᱟᱠᱟᱫᱮᱭᱟ ᱱᱩᱭ ᱫᱚ ᱱᱚᱝᱠᱟᱱᱟᱜ? ᱮᱞᱟ, ᱵᱷᱩᱣᱟᱹᱝ ᱪᱚᱛᱚ ᱟᱨᱚ ᱞᱟᱡ ᱠᱚ ᱚᱠᱟ ᱞᱮᱠᱟ ᱦᱟᱛᱟᱣ ᱵᱟᱲᱟᱜ ᱠᱟᱱᱟ, ᱮᱢᱟᱢ ᱠᱟᱱᱟᱞᱤᱧ, ᱦᱟᱯᱮ, ᱦᱟᱯᱮ᱾ ᱦᱚᱲᱟᱜ ᱮ ᱡᱚᱢ ᱟᱠᱟᱫ ᱛᱮ ᱵᱩᱡᱷᱟᱹᱣ᱾ ᱦᱳᱭ, ᱦᱳᱭ, ᱱᱚᱣᱟ ᱡᱷᱚᱛᱚ ᱦᱚᱲᱟᱜ ᱯᱩᱭᱥᱟᱹ ᱛᱮ ᱟᱡᱟᱜ ᱞᱟᱡ ᱨᱮ ᱵᱚᱞᱚ ᱟᱠᱟᱱᱟ᱾ ᱦᱳᱭ, ᱚᱱᱟ ᱠᱷᱟᱹᱛᱤᱨ ᱜᱮ ᱚᱱᱠᱟ ᱢᱟ ᱦᱟᱛᱟᱣ ᱵᱟᱲᱟᱜ ᱠᱟᱱ᱾ ᱪᱚᱞᱚ ᱥᱮ, ᱪᱚᱞᱚ᱾ ᱱᱩᱭ, ᱱᱩᱭ ᱛᱟᱨᱟ, ᱱᱩᱭ᱾ ᱚᱱᱮ ᱵᱟᱹᱵᱩ, ᱚᱱᱮ ᱦᱟᱛᱣᱟ ᱵᱟᱲᱟᱜ ᱠᱟᱱᱟ᱾ ᱦᱟᱛᱣᱟ ᱵᱟᱲᱟᱜ ᱠᱟᱱᱟ᱾ ᱦᱟᱛᱣᱟ ᱵᱟᱲᱟᱜ ᱠᱟᱱᱟ᱾ ᱱᱚᱣᱟ ᱞᱟᱡ ᱮᱢ ᱤᱭᱟᱹ, ᱱᱚᱣᱟ ᱫᱮᱠᱷᱟᱣ ᱵᱟᱲᱟᱭ᱾ ᱞᱟᱹᱯᱨᱟᱹ, ᱞᱟᱹᱯᱨᱟᱹ, ᱪᱮᱫ ᱠᱷᱟᱹᱛᱤᱨ ᱱᱚᱛᱮ ᱫᱚᱵᱤᱱ ᱦᱮᱡ ᱟᱠᱟᱱᱟ? ᱪᱮᱫ ᱠᱷᱟᱹᱛᱤᱨ ᱞᱤᱧ ᱦᱮᱡ ᱟᱠᱟᱱᱟ? ᱟᱞᱮ ᱵᱤᱴᱤ ᱚᱱᱠᱟ ᱠᱮᱫᱟ, ᱦᱟᱱᱮ ᱡᱚᱜ ᱡᱤᱧ ᱢᱟᱱᱟᱭᱮᱫ ᱵᱤᱱ ᱛᱟᱦᱮᱸᱫ ᱪᱟᱞᱟᱜ᱾ ᱦᱟᱱᱮ ᱛᱤᱥ ᱫᱤᱱ ᱨᱮᱢ ᱟᱹᱜᱩ ᱠᱟᱫᱟ? ᱱᱩᱭ ᱜᱮ ᱢᱟᱨᱟᱝ᱾ ᱱᱩᱭ ᱜᱮ? ᱦᱳᱭ᱾ ᱱᱩᱭ ᱜᱮ ᱵᱩᱣᱟᱹ᱾ ᱦᱳᱭ᱾ ᱚᱲᱟᱜ ᱫᱚ ᱵᱟᱭ ᱪᱟᱞᱟᱣ ᱟᱠᱟᱱ? ᱚᱠᱟᱨᱮ ᱚᱲᱟᱜ ᱪᱟᱞᱟᱣ? ᱦᱮᱸ? ᱢᱟᱨᱟᱝ ᱟᱭᱳ, ᱤᱱᱟᱹ ᱟᱨᱦᱚᱸ ᱪᱮᱫ ᱞᱮᱠᱟᱭ ᱞᱟᱹᱭ ᱠᱮᱜᱼᱟ ᱵᱟᱲᱟᱭᱟᱢ? ᱦᱮᱸ᱾ ᱞᱟᱹᱭ, ᱵᱟᱝᱟ, ᱦᱤᱡᱩᱜ ᱟᱹᱞᱤᱧ ᱦᱟᱸᱜ ᱱᱤᱛ ᱜᱮ᱾ ᱮᱱᱮᱡ ᱞᱤᱧ ᱪᱟᱞᱟᱜ ᱠᱟᱱᱟ᱾ ᱦᱳᱭ, ᱮᱱᱮᱡ ᱞᱤᱧ ᱪᱟᱞᱟᱜ ᱠᱟᱱᱟ᱾ ᱦᱮᱸ, ᱵᱷᱚᱫᱨᱚ ᱵᱟᱹᱵᱩ, ᱦᱮᱸ᱾ ᱤᱧᱟᱹᱜ ᱦᱚᱯᱚᱱ ᱮᱨᱟ ᱫᱚ ᱮᱱᱮᱡ ᱮᱢ ᱤᱫᱤ ᱠᱟᱫᱮ ᱛᱮ, ᱱᱚᱜᱼᱚᱭ ᱱᱩᱱ ᱫᱤᱱ ᱦᱩᱭᱮᱱᱟ, ᱤᱧ ᱫᱚ ᱟᱡ ᱞᱟᱹᱜᱤᱫ ᱤᱧ ᱨᱟᱜ ᱨᱟᱜ ᱛᱤᱧ ᱠᱟᱹᱨᱤᱡᱷᱟᱢ ᱪᱟᱵᱟᱭᱮᱱᱟ ᱚᱲᱟᱜ ᱨᱮ᱾ ᱦᱮᱸ? ᱠᱟᱛᱷᱟ ᱫᱚ ᱦᱩᱭᱩᱜ ᱠᱟᱱᱟ, ᱵᱩᱡᱷᱟᱹᱣ ᱥᱮ? ᱪᱮᱫ ᱠᱟᱛᱷᱟ? ᱪᱮᱫ ᱠᱟᱛᱷᱟ ᱦᱩᱭᱩᱜ ᱠᱟᱱᱟ? ᱪᱮᱫ ᱠᱟᱛᱷᱟ ᱢᱟᱥᱮ ᱞᱟᱹᱭ? ᱟᱹᱞᱤᱧ ᱫᱚ ᱮᱱ ᱦᱤᱞᱳᱜ ᱜᱮ ᱡᱟᱦᱟᱸ ᱞᱤᱧ ᱧᱮᱯᱮᱞ ᱮᱱᱟ, ᱵᱩᱡᱷᱟᱹᱣ? ᱦᱮᱸ᱾ ᱤᱱᱟᱹ ᱛᱟᱭᱚᱢ ᱢᱟ ᱟᱡ ᱢᱟ ᱠᱟᱹᱢᱤ ᱪᱟᱞᱟᱣᱮᱱᱟᱭ ᱟᱨ ᱤᱧ ᱢᱟᱧ ᱨᱩᱣᱟᱹᱲ ᱦᱮᱡ ᱮᱱᱟ, ᱤᱱᱟᱹ ᱠᱷᱚᱡ ᱵᱟᱹᱲᱛᱤ ᱫᱚ ᱵᱟᱹᱧ ᱵᱟᱲᱟᱭᱟ᱾ ᱦᱳᱭ, ᱵᱷᱚᱫᱨᱚ ᱵᱟᱹᱵᱩ ᱠᱟᱹᱢᱤ ᱪᱟᱞᱟᱣᱮᱱᱟ, ᱦᱮᱸ᱾ ᱟᱡ ᱛᱮ ᱪᱟᱞᱟᱣᱮᱱᱟ, ᱛᱟᱲᱟᱢ ᱛᱟᱲᱟᱢ ᱛᱮ ᱪᱟᱞᱟᱣᱮᱱᱟ ᱵᱟᱝ? ᱟᱫᱚ ᱴᱨᱮᱱ ᱛᱮ ᱪᱟᱞᱟᱣᱮᱱᱟᱭ, ᱟᱡ ᱮ ᱪᱟᱞᱟᱣᱮᱱᱟᱭ, ᱟᱫᱚ ᱤᱧ ᱢᱟ ᱚᱱᱟ ᱠᱚ ᱴᱨᱮᱱ ᱛᱮᱫᱚ ᱵᱟᱭ ᱪᱟᱞᱟᱣ ᱠᱟᱱᱟ, ᱟᱢ ᱜᱮᱢ ᱤᱫᱤ ᱟᱠᱟᱫᱮᱭᱟ᱾ ᱱᱩᱭ ᱜᱮ ᱤᱫᱤ ᱠᱟᱫᱮᱭᱟ, ᱱᱩᱭ ᱜᱮ ᱢᱟᱨᱟᱝ, ᱤᱧ ᱥᱟᱹᱨᱤ ᱠᱟᱛᱷᱟᱧ ᱞᱟᱹᱭ᱾ ᱟᱹᱞᱤᱧ ᱯᱷᱳᱱ ᱛᱮᱞᱤᱧ ᱨᱚᱯᱚᱲᱮᱱ ᱫᱚ᱾ ᱦᱮᱸ? ᱚᱠᱟ ᱞᱮᱠᱟᱢ ᱚᱸᱰᱮ ᱵᱩᱡᱷᱟᱹᱣ? ᱡᱚᱢᱟᱜ ᱧᱩᱣᱟᱜ ᱪᱮᱫ ᱦᱚᱸ ᱵᱮᱵᱚᱥᱛᱷᱟ ᱨᱮᱱᱟᱜ ᱵᱟᱹᱱᱩᱜ ᱟᱹᱱᱤᱡ᱾ ᱟᱢ ᱫᱚ ᱟᱨᱦᱚᱸ ᱦᱩᱡᱩ ᱦᱩᱡᱩᱢ ᱫᱟᱹᱲ ᱟᱹᱜᱩ ᱠᱟᱜᱼᱟ ᱟᱯᱮ ᱚᱲᱟᱜ᱾ ᱯᱷᱳᱱ ᱞᱮᱜᱼᱟ᱾ ᱩᱱᱤ ᱫᱚ ᱦᱟᱸᱰᱮᱢ ᱠᱷᱟᱴᱟᱣ ᱦᱚᱪᱚᱭᱮ ᱠᱟᱱᱟ, ᱟᱢ ᱫᱚ ᱱᱟᱰᱮ ᱡᱚᱢ ᱟᱠᱟᱫ ᱛᱮ ᱵᱟᱝ, ᱦᱟᱸᱰᱮ ᱦᱟᱛᱣᱟ ᱵᱟᱲᱟᱜ ᱠᱟᱱᱟ᱾ ᱧᱟᱢᱮᱜᱼᱟ᱾ ᱯᱩᱭᱥᱟᱹ ᱯᱚᱛᱚᱨ ᱴᱷᱤᱠ ᱥᱟᱺᱦᱤᱡ ᱵᱟᱠᱚ ᱮᱢᱟ ᱠᱚ ᱠᱟᱱᱟ᱾ ᱤᱫᱤ ᱦᱚᱴᱚ ᱠᱟᱫᱮᱢ ᱜᱤᱫᱽᱨᱟᱹ ᱫᱚᱧ ᱚᱠᱟ ᱞᱮᱠᱟᱭ ᱨᱟᱜᱮᱜᱼᱟ ᱚᱱᱟᱢ ᱵᱟᱲᱟᱭᱟ? ᱦᱮᱸ? ᱟᱪᱪᱷᱟ, ᱴᱷᱤᱠ᱾ ᱱᱚᱜᱼᱚ ᱱᱟ ᱜᱟᱹᱰᱤ ᱠᱚ, ᱦᱟᱯᱮ, ᱜᱟᱹᱰᱤ, ᱜᱟᱹᱰᱤ ᱟᱞᱚᱵᱤᱱ ᱫᱟᱞᱟ᱾ ᱠᱟᱨᱥᱟᱫᱤ ᱛᱮᱜᱮᱢ ᱠᱤᱨᱤᱧ ᱠᱟᱫᱟ ᱥᱮ? ᱜᱟᱹᱰᱤ ᱟᱞᱚᱵᱤᱱ ᱫᱟᱞᱟ᱾ ᱦᱟᱯᱮ, ᱦᱟᱯᱮ, ᱦᱟᱯᱮ᱾ ᱜᱟᱹᱰᱤ ᱟᱞᱚᱵᱤᱱ ᱫᱟᱞᱟ, ᱜᱟᱹᱰᱤ ᱴᱷᱮᱞᱟᱣ ᱠᱟᱛᱮ ᱚᱲᱟᱜ ᱥᱮᱱᱤᱧ ᱪᱟᱞᱟᱜ ᱠᱟᱱᱟ ᱠᱟᱹᱴᱤᱡ᱾ ᱚᱲᱟᱜ ᱥᱮᱱᱮᱢ ᱜᱟᱹᱰᱤ ᱪᱟᱞᱟᱜ᱾ ᱚᱠᱟ ᱫᱤᱥᱚᱢ ᱨᱮᱢ ᱤᱫᱤ ᱦᱚᱴᱚ ᱠᱟᱫᱟ ᱞᱟᱹᱭ ᱢᱮᱥᱮ? ᱞᱟᱹᱭ ᱢᱮᱥᱮ, ᱚᱠᱟ ᱫᱤᱥᱚᱢ? ᱫᱤᱥᱚᱢ ᱵᱟᱝ? ᱦᱮᱸ? ᱫᱤᱥᱚᱢ ᱫᱚ ᱦᱩᱭᱩᱜ ᱠᱟᱱᱟ ᱟᱵᱚ ᱵᱷᱟᱨᱚᱛ ᱫᱤᱥᱚᱢ᱾ ᱵᱷᱟᱨᱚᱛ ᱫᱤᱥᱚᱢ ᱮᱢᱟᱢ ᱠᱟᱱᱟ, ᱚᱠᱟ ᱡᱟᱭᱜᱟ ᱨᱮ ᱢᱮᱱᱟᱜᱼᱟ, ᱚᱱᱟ ᱡᱟᱭᱜᱟ ᱨᱮᱱᱟᱜ ᱧᱩᱛᱩᱢ ᱞᱟᱹᱭ ᱢᱮ᱾ ᱩᱱᱤ ᱢᱟ ᱞᱟᱹᱭ ᱢᱟ, ᱵᱟᱲᱟᱭ ᱦᱚᱸ ᱵᱟᱹᱧ ᱵᱟᱲᱟᱭᱟ ᱚᱠᱟ ᱡᱟᱭᱜᱟ ᱨᱮ᱾ ᱢᱮᱛᱟᱢ ᱠᱟᱹᱱᱟᱹᱧ, ᱢᱤᱫ ᱪᱟᱸᱫᱚ ᱵᱷᱤᱛᱤᱨ ᱨᱮ ᱦᱚᱯᱚᱱ ᱮᱨᱟ ᱚᱲᱟᱜ ᱥᱮᱴᱮᱨ ᱠᱟᱭ ᱢᱮ, ᱵᱟᱠᱷᱟᱱ ᱛᱷᱟᱱᱟ ᱨᱤᱧ ᱠᱮᱥᱟᱢᱟ᱾ ᱦᱳᱭ᱾ ᱚᱱᱟ ᱡᱟᱭᱜᱟ ᱵᱟ? ᱦᱳᱭ᱾ ᱦᱳᱭ᱾ ᱛᱟᱨᱤᱢ ᱢᱩᱞᱞᱚ ᱡᱩᱨᱜᱟ ᱜᱩᱞᱚᱢ᱾ ᱚᱱᱟ ᱡᱟᱭᱜᱟ ᱧᱩᱛᱩᱢ ᱜᱮ ᱛᱟᱨᱤᱢ ᱢᱩᱞᱞᱚᱢ ᱡᱩᱨᱜᱟ ᱜᱩᱞᱚᱢ᱾ ᱟᱢᱟᱜ ᱛᱟᱹᱨᱩᱵ ᱠᱚᱲᱟ ᱜᱚᱦᱚᱲ ᱛᱩᱫ ᱠᱟᱜ ᱛᱟᱢᱟ ᱢᱮᱛᱟᱢ ᱵᱮᱥ ᱴᱷᱤᱠ ᱞᱟᱹᱭ ᱢᱮ, ᱚᱠᱟ ᱡᱟᱭᱜᱟ, ᱚᱠᱟ ᱰᱤᱥᱴ ᱠᱟᱱᱟ? ᱦᱮᱸ? ᱥᱟᱱᱛᱟᱲ ᱛᱮ ᱵᱟᱢ ᱞᱟᱹᱭ ᱫᱟᱲᱮᱭᱟᱜ ᱠᱟᱱᱟ? ᱥᱟᱱᱛᱟᱲ ᱛᱮ ᱞᱟᱹᱭ ᱢᱮᱥᱮ᱾ ᱥᱟᱱᱛᱟᱲ ᱛᱮ ᱵᱟᱝ? ᱦᱮᱸ᱾ ᱥᱟᱱᱛᱟᱲ ᱛᱮᱫᱚ ᱦᱩᱭᱩᱜ ᱠᱟᱱᱟ ᱚᱱᱮ ᱢᱚᱫᱽᱫᱷᱚ ᱯᱨᱚᱫᱮᱥ᱾ ᱪᱮᱫ? ᱢᱚᱫᱽᱫᱷᱚ ᱯᱨᱚᱫᱮᱥ᱾ ᱚᱱᱟ ᱯᱩᱦᱟᱹ ᱠᱤᱫᱟᱹᱧ᱾ ᱢᱚᱫᱽᱫᱷᱚ ᱯᱨᱚᱫᱮᱥ ᱠᱚ ᱞᱟᱹᱭᱟ ᱵᱟᱭᱟ? ᱢᱚᱫᱽᱫᱷᱚ ᱯᱨᱚᱫᱮᱥ ᱠᱚ ᱞᱟᱹᱭᱟ ᱠᱚ᱾ ᱦᱳᱭ, ᱚᱱᱟᱜᱮ ᱢᱚᱫᱽᱫᱷᱚ ᱯᱨᱚᱫᱮᱥ᱾ ᱦᱳᱭ, ᱚᱸᱰᱮ ᱜᱮ ᱟᱫᱚ ᱪᱟᱞᱟᱣ ᱟᱠᱟᱱᱟ᱾ ᱟᱫᱚ ᱦᱮᱸ ᱵᱟᱹᱵᱩ, ᱦᱮᱸ? ᱟᱫᱚ ᱚᱠᱟ ᱠᱳᱢᱯᱟᱱᱤ ᱨᱮᱢ ᱵᱟᱹᱜᱤ ᱦᱚᱴᱚ ᱠᱟᱫᱟ ᱥᱮ? ᱞᱟᱹᱭ ᱢᱮᱥᱮ, ᱚᱠᱟ ᱠᱳᱢᱯᱟᱱᱤ? ᱠᱳᱢᱯᱟᱱᱤ ᱵᱟ? ᱦᱳᱭ᱾ ᱡᱷᱟᱨᱩᱢ ᱡᱷᱩᱞᱟᱹ᱾ ᱚᱱᱟ ᱡᱷᱩᱞᱟᱹ ᱠᱚᱨᱮ, ᱚᱠᱟ ᱡᱷᱩᱞᱟᱹ ᱠᱚᱨᱮ ᱵᱟᱹᱜᱤ ᱦᱚᱴᱚ ᱠᱟᱜ ᱠᱚᱣᱟ, ᱟᱞᱮ ᱫᱚ ᱵᱟᱞᱮ ᱵᱟᱰᱟᱭᱟ ᱵᱟᱹᱵᱩ᱾ ᱛᱤᱱᱟᱹᱜ ᱯᱩᱭᱥᱟᱹᱢ ᱦᱟᱛᱟᱣ ᱠᱟᱜᱼᱟ? ᱦᱮᱸ? ᱛᱤᱱᱟᱹᱜ ᱯᱩᱭᱥᱟᱹᱢ ᱦᱟᱛᱟᱣ ᱠᱟᱜᱼᱟ? ᱩᱱᱠᱩ ᱠᱩᱲᱤ ᱜᱤᱫᱽᱨᱟᱹ ᱤᱫᱤ ᱵᱟᱠᱷᱨᱟ ᱛᱤᱱᱟᱹᱜ ᱯᱩᱭᱥᱟᱹᱢ ᱦᱟᱛᱟᱣ ᱠᱟᱜᱼᱟ? ᱚᱱᱟ ᱛᱮᱜᱮ ᱵᱷᱟᱹᱜᱤ ᱢᱚᱴᱚᱨ ᱚᱠᱚᱭ ᱴᱷᱮᱱ ᱠᱷᱚᱱ? ᱚᱵᱽᱨᱟ ᱠᱮᱫ ᱛᱟᱢᱟ᱾ ᱦᱮᱸ? ᱚᱠᱚᱭ ᱴᱷᱮᱱ ᱠᱷᱚᱱ? ᱚᱱᱟ ᱜᱟᱹᱰᱤ ᱫᱚ ᱚᱱᱟ ᱯᱚᱭᱥᱟ ᱛᱮᱫᱚ ᱵᱟᱝᱟ᱾ ᱟᱫᱚ ᱪᱮᱫ ᱯᱚᱭᱥᱟ ᱛᱮᱢ ᱤᱭᱟᱹ? ᱚᱸᱰᱮ ᱯᱟᱨᱟ ᱜᱟᱫᱟ ᱜᱟᱫᱟ ᱠᱩᱲᱤ ᱜᱤᱫᱽᱨᱟᱹ ᱤᱫᱤ ᱦᱚᱴᱚ ᱠᱟᱛᱮᱢ ᱵᱟᱹᱜᱤ ᱠᱟᱜ ᱠᱚᱣᱟ᱾ ᱜᱟᱹᱰᱤ ᱫᱚ ᱤᱧᱟᱹᱜ ᱫᱚᱨᱢᱟ ᱯᱚᱭᱥᱟ ᱠᱟᱱᱟ᱾ ᱫᱚᱨᱢᱟ ᱯᱚᱭᱥᱟ? ᱟᱢᱤᱧ ᱢᱮᱛᱟᱢ ᱠᱟᱱᱟ, ᱵᱟᱨᱥᱤᱧ ᱵᱷᱤᱛᱤᱨ ᱨᱮ ᱦᱚᱯᱚᱱ ᱮᱨᱟᱧ ᱥᱮᱴᱮᱨᱟᱢ, ᱵᱟᱠᱷᱟᱱ ᱵᱮᱥ ᱠᱟᱛᱷᱟ ᱵᱟᱝ ᱦᱩᱭᱩᱜᱼᱟ᱾ ᱵᱮᱥ ᱴᱷᱤᱠ ᱢᱟᱨᱟᱝ ᱮᱜᱮᱨᱮᱢ ᱥᱮ ᱵᱮᱥ ᱴᱷᱤᱠ ᱮᱜᱮᱨᱮᱢ? ᱵᱟᱨᱥᱤᱧ ᱵᱟ᱾ ᱟᱨ ᱵᱟ ᱪᱮᱛᱟ? ᱵᱟᱨᱥᱤᱧ ᱵᱟᱠᱷᱟᱱ ᱵᱮᱥ ᱠᱟᱛᱷᱟ ᱵᱟᱭ ᱦᱩᱭᱩᱜᱼᱟ, ᱞᱟᱹᱭᱟᱢ ᱠᱟᱱᱟ᱾ ᱦᱚᱯᱚᱱ ᱮᱨᱟᱧ ᱵᱟᱹᱧ ᱧᱮᱞ ᱟᱠᱟᱫᱮᱭᱟ, ᱟᱹᱛᱩ ᱦᱚᱲ ᱴᱷᱮᱱᱤᱧ ᱵᱤᱪᱟᱹᱨᱟᱢᱟ, ᱵᱟᱠᱷᱟᱱ ᱯᱚᱭᱥᱟ ᱨᱮᱧ ᱤᱫᱤ ᱢᱮᱭᱟ, ᱵᱩᱡᱷᱟᱹᱣ ᱠᱮᱫᱟᱢ? ᱵᱮᱥ ᱴᱷᱤᱠ ᱞᱤᱧ ᱵᱤᱪᱟᱹᱨᱟᱢᱟ, ᱞᱮ ᱟᱱᱴᱷᱟᱣ ᱢᱮᱭᱟ ᱞᱮ ᱚᱸᱰᱮ᱾ ᱜᱤᱫᱽᱨᱟᱹ ᱤᱧ ᱴᱷᱮᱱ ᱠᱷᱚᱱᱮᱢ ᱪᱷᱟᱰᱟ ᱠᱮᱫᱮ ᱛᱤᱧᱟ᱾ ᱪᱚᱞᱚ ᱵᱟᱹᱵᱩ, ᱪᱚᱞᱚ᱾ ᱦᱮᱸ, ᱪᱚᱞᱚ᱾ ᱱᱩᱭ ᱵᱟᱨᱥᱤᱧ ᱵᱷᱤᱛᱤᱨ ᱨᱮ ᱟᱹᱜᱩᱭᱮᱭᱟᱹᱧ᱾ ᱦᱳᱭ᱾ ᱦᱚᱯᱚᱱ ᱮᱨᱟᱧ, ᱵᱟᱠᱷᱟᱱ ᱫᱚ ᱞᱟᱝ ᱠᱮᱥᱟᱭᱟ ᱪᱮᱛᱟᱱ ᱥᱮᱫ᱾ ᱵᱩᱡᱷᱟᱹᱣ ᱠᱮᱜᱼᱟᱢ ᱵᱩᱣᱟᱹᱝ, ᱚᱱᱟ ᱞᱩᱛᱩᱨ ᱤᱭᱟᱹ ᱛᱮ, ᱵᱟᱠᱷᱟᱱ ᱤᱭᱟᱹ ᱥᱚᱵᱚᱜ ᱤᱭᱟᱹ ᱠᱟᱜ ᱛᱟᱢᱟ᱾ ᱪᱟᱞᱟᱣ ᱮᱱᱟᱞᱤᱧ᱾ ᱦᱮᱸ᱾ ᱮ ᱵᱟᱯᱟ ᱨᱮ, ᱟᱹᱰᱤ ᱡᱳᱨ ᱠᱤᱱ ᱫᱷᱚᱢᱠᱟᱣ ᱠᱤᱫᱤᱧ ᱫᱚ, ᱫᱟᱞ ᱩᱛᱟᱹᱨᱤᱧᱟ ᱠᱤᱱ ᱦᱟᱸᱜ᱾ ᱵᱟᱝᱟ, ᱟᱫᱚ ᱱᱚᱣᱟ ᱟᱹᱛᱩ ᱨᱮᱫᱚ ᱵᱟᱹᱧ ᱛᱟᱦᱮᱱᱟ᱾ ᱡᱩᱫᱤᱧ ᱛᱟᱦᱮᱱᱟ, ᱟᱨᱦᱚᱸ ᱱᱩᱠᱩ ᱦᱟᱸᱜ ᱠᱚ ᱦᱤᱡᱩᱜᱼᱟ ᱱᱚᱝᱠᱟ ᱜᱮ, ᱯᱩᱨᱟᱹ ᱠᱚ ᱦᱟᱱᱟ ᱱᱟᱣᱟ ᱠᱚ ᱢᱤᱛᱟᱹᱧᱟ, ᱫᱟᱞᱤᱧᱟ ᱠᱚ, ᱛᱚᱞᱤᱧᱟ ᱠᱚ, ᱯᱩᱞᱤᱥ ᱨᱮᱠᱚ ᱤᱢᱟᱹᱧᱟ, ᱯᱷᱮᱨᱟᱨ ᱦᱩᱭᱟᱹᱧᱟ᱾ ᱱᱚᱣᱟ ᱟᱹᱛᱩ ᱠᱷᱚᱡ ᱫᱚ ᱛᱮᱦᱮᱧ ᱜᱟᱯᱟ ᱵᱷᱤᱛᱤᱨ ᱨᱮᱜᱮ ᱡᱟᱦᱟᱸ ᱥᱮᱫ ᱜᱮ ᱩᱴᱷᱟᱹᱣ ᱦᱩᱭᱟᱹᱧᱟ᱾ ᱴᱷᱤᱠ ᱠᱟᱛᱷᱟ, ᱦᱟᱯᱮᱧ ᱪᱟᱞᱟᱣ ᱞᱮᱱ ᱜᱮ ᱞᱚᱜᱚᱱ ᱫᱷᱟᱨᱟ, ᱛᱩᱯᱩ ᱯᱷᱟᱨᱪᱟ ᱠᱟᱛᱮ, ᱡᱚᱢ ᱵᱤ ᱠᱟᱛᱮ ᱤᱧ ᱩᱴᱷᱟᱹᱜᱼᱟ ᱡᱟᱦᱟᱸ ᱥᱮᱫ ᱜᱮ᱾ ᱟᱞᱚᱵᱤᱱ ᱫᱟᱞ᱾ ᱜᱟᱹᱰᱤ ᱠᱚᱞᱤᱧ ᱫᱟᱞ ᱨᱟᱹᱯᱩᱫ ᱛᱟᱢᱟ᱾ ᱜᱟᱹᱰᱤ ᱫᱚ ᱟᱞᱚᱵᱤᱱ ᱫᱟᱞ᱾ ᱚᱠᱟᱛᱮᱢ ᱪᱟᱞᱟᱜᱼᱟ? ᱦᱟᱯᱮ, ᱜᱟᱹᱰᱤ ᱟᱞᱚᱵᱤᱱ ᱫᱟᱞ ᱛᱤᱧᱟ᱾ ᱥᱚᱲᱚᱠ ᱟᱞᱚᱢ ᱯᱟᱨᱚᱢᱟ ᱢᱮᱛᱟᱢ᱾ ᱜᱟᱹᱰᱤ ᱵᱤᱱ ᱫᱟᱞᱮᱫ ᱛᱤᱧᱟ, ᱜᱟᱹᱰᱤ ᱫᱚ ᱟᱞᱚᱵᱤᱱ ᱫᱟᱞ ᱛᱤᱧᱟ᱾ ᱜᱟᱹᱰᱤ ᱪᱮᱫᱟᱜ? ᱟᱢ ᱦᱚᱸᱞᱤᱧ ᱮᱢᱟᱢᱟ ᱚᱲᱟᱜ᱾ ᱜᱟᱹᱰᱤ ᱟᱞᱚᱵᱤᱱ ᱡᱚᱴᱮᱫ ᱛᱤᱧᱟ, ᱦᱮᱸ? ᱟᱨ ᱪᱮᱫ ᱞᱤᱧ ᱡᱚᱴᱮᱫ ᱛᱟᱢᱟ? ᱤᱭᱟᱹ, ᱪᱮᱫ ᱠᱷᱟᱹᱛᱤᱨ ᱵᱤᱱ ᱜᱮᱨᱟᱹᱧ ᱠᱟᱱᱟ? ᱱᱚᱣᱟ ᱫᱚ ᱪᱮᱫ ᱛᱟᱢ? ᱦᱮᱸ? ᱚᱠᱟᱛᱮᱢ ᱯᱷᱮᱨᱟᱨᱚᱜ ᱠᱟᱱᱟ? ᱚᱠᱟᱛᱮᱢ ᱯᱷᱮᱨᱟᱨᱚᱜ ᱠᱟᱱᱟ? ᱯᱷᱮᱨᱟᱨ ᱵᱟ᱾ ᱯᱷᱮᱨᱟᱨ ᱫᱚ ᱵᱟᱝᱟ, ᱤᱭᱟᱹ, ᱵᱷᱟᱸᱰᱟᱱ ᱩᱢᱤᱧ ᱥᱮᱱᱚᱜ ᱠᱟᱱᱟ᱾ ᱵᱷᱟᱸᱰᱟᱱ? ᱮ ᱠᱤ? ᱯᱩᱦᱟᱹ ᱢᱮᱞᱟ? ᱟᱪᱪᱷᱟ, ᱢᱟᱥᱮ ᱚᱠᱟ ᱞᱮᱠᱟ ᱠᱚ ᱨᱟᱜᱟ ᱛᱚᱵᱮ ᱵᱷᱟᱸᱰᱟᱱ ᱨᱮ ᱨᱟᱜ ᱜᱚᱫ ᱢᱮᱥᱮ᱾ ᱵᱷᱟᱸᱰᱟᱱ ᱨᱮ? ᱦᱳᱭ, ᱢᱟ᱾ ᱚᱠᱟ ᱞᱮᱠᱟ ᱠᱚ ᱨᱟᱜᱟ? ᱵᱷᱟᱸᱰᱟᱱ ᱨᱮᱫᱚ, ᱦᱮᱸ? ᱦᱳᱭ, ᱦᱳᱭ᱾ ᱚᱠᱟ ᱞᱮᱠᱟ ᱠᱚ ᱨᱟᱜᱟ, ᱦᱮᱸ? ᱦᱮᱸ᱾ ᱵᱷᱟᱸᱰᱟᱱ ᱨᱮ ᱛᱚ? ᱦᱳᱭ ᱵᱟᱹᱵᱩ, ᱵᱷᱟᱸᱰᱟᱱ ᱨᱮᱜᱮ᱾ ᱵᱷᱟᱸᱰᱟᱱ ᱮᱢ ᱪᱟᱞᱟᱜ ᱠᱟᱱ ᱫᱚ᱾ ᱪᱮᱫ ᱚᱱᱟ ᱫᱚ ᱢᱟᱱᱮ ᱜᱤᱫᱽᱨᱟᱹ ᱦᱩᱭᱩᱜ ᱠᱟᱱ ᱛᱟᱢᱟ ᱵᱟ? ᱧᱮᱞᱟᱢ᱾ ᱟᱫᱚ ᱚᱠᱟ ᱞᱮᱠᱟ ᱠᱚ ᱨᱟᱜᱟ? ᱟᱹᱰᱤᱭᱟ ᱵᱟᱹᱵᱩ, ᱨᱟᱜ ᱢᱟ ᱵᱟᱢ ᱵᱟᱰᱟᱭ, ᱦᱟᱱᱮ ᱵᱷᱟᱸᱰᱟᱱ ᱮᱲᱮ ᱞᱟᱹᱭ ᱠᱟᱛᱮᱢ ᱦᱚᱸ, ᱴᱷᱤᱠ ᱜᱮᱭᱟ, ᱵᱷᱟᱸᱰᱟᱱ ᱨᱟᱜ ᱵᱟᱹᱧ ᱜᱟᱱᱮᱜᱼᱟ, ᱞᱟᱸᱫᱟ ᱫᱚᱧ ᱜᱟᱱᱟ, ᱵᱷᱟᱸᱰᱟᱱ ᱞᱟᱸᱫᱟ᱾ ᱢᱟᱥᱮ, ᱢᱟᱥᱮ ᱞᱟᱸᱫᱟ᱾ ᱱᱚᱣᱟ ᱫᱚ ᱪᱮᱫ ᱱᱚᱣᱟ ᱤᱭᱟᱹ ᱞᱟᱸᱫᱟ ᱱᱚᱣᱟ? ᱵᱷᱟᱸᱰᱟᱱ ᱞᱟᱸᱫᱟ᱾ ᱵᱷᱟᱸᱰᱟᱱ ᱞᱟᱸᱫᱟ᱾ ᱟᱪᱪᱷᱟ, ᱢᱟᱱᱮ ᱟᱯᱮ ᱵᱚᱝᱥᱚ ᱨᱮᱫᱚ ᱡᱟᱦᱟᱸᱭ ᱠᱚ ᱵᱷᱟᱸᱰᱟᱱ ᱠᱚᱣᱟ, ᱵᱷᱟᱸᱰᱟᱱ ᱞᱟᱸᱫᱟ ᱦᱚᱸᱠᱚ ᱞᱟᱸᱫᱟᱭᱟ ᱵᱟᱝ? ᱵᱟᱝᱟ, ᱱᱚᱣᱟ ᱫᱚ ᱨᱟᱜ ᱦᱩᱭ ᱟᱛᱮ, ᱩᱢ ᱦᱩᱭ ᱟᱛᱮ, ᱵᱩᱡᱷᱟᱹᱣ ᱥᱮ? ᱟᱪᱪᱷᱟ᱾ ᱚᱱᱮ ᱫᱚᱠᱛᱟ ᱠᱚᱠᱚ ᱦᱟᱹᱴᱤᱧ ᱫᱚ᱾ ᱦᱳᱭ, ᱦᱳᱭ, ᱩᱱ ᱡᱚᱦᱚᱜ ᱠᱚ ᱢᱟᱱᱮ ᱞᱟᱸᱫᱟᱭᱟ᱾ ᱤᱭᱟᱹ ᱯᱚᱨᱮ, ᱦᱮᱸ᱾ ᱵᱤᱱᱛᱤ ᱯᱚᱨᱮ᱾ ᱦᱮᱸ᱾ ᱵᱩᱡᱷᱟᱹᱣ? ᱤᱱᱟᱹ ᱯᱚᱨᱮ ᱢᱩᱞᱩᱡ ᱢᱮᱥᱟ ᱠᱚ ᱞᱟᱸᱫᱟᱭ ᱫᱚ, ᱚᱱᱮ ᱚᱱᱟ ᱫᱚᱠᱛᱟ ᱡᱚᱢ ᱠᱟᱛᱮ᱾ ᱚ, ᱚᱱᱟ ᱵᱟ᱾ ᱛᱚᱵᱮ ᱮᱠᱴᱤᱝ ᱢᱟ ᱟᱹᱰᱤ ᱠᱚᱲᱟᱢ ᱵᱟᱲᱟᱭᱟ᱾ ᱦᱮᱸ? ᱟᱨ ᱚᱱᱟ ᱤᱭᱟᱹ ᱵᱟᱯᱞᱟ ᱮᱱᱮᱡ ᱱᱟᱦᱟᱜ ᱮᱢ ᱤᱫᱤ ᱠᱚᱫᱚ᱾ ᱦᱮᱸ᱾ ᱵᱟᱞᱮᱥᱚᱨ᱾ ᱦᱮᱸ᱾ ᱚᱱᱟ ᱦᱚᱸ ᱵᱟ᱾ ᱠᱷᱟᱹᱞᱤ ᱚᱱᱟ ᱞᱟᱹᱭ ᱠᱟᱛᱮ ᱦᱟᱸᱰᱮ ᱠᱟᱹᱢᱤ, ᱚᱱᱟ ᱦᱚᱸ ᱟᱹᱰᱤ ᱪᱚᱨᱚᱠ᱾ ᱵᱟ? ᱵᱟᱝᱟ, ᱵᱟᱝᱟ, ᱚᱱᱟ ᱠᱚᱫᱚ ᱵᱟᱝᱟ᱾ ᱚᱵᱨᱟ, ᱵᱷᱩᱣᱟᱹᱝ ᱪᱚᱛᱚᱫ, ᱞᱟᱡ ᱠᱚ ᱞᱟᱸᱫᱟ ᱯᱚᱥᱟᱜ ᱠᱟᱱᱟ ᱵᱟᱲᱟᱭᱟᱢ ᱥᱮ? ᱟᱢ ᱫᱚ ᱞᱟᱹᱯ ᱨᱮ ᱛᱟᱦᱮᱱ ᱫᱚ ᱪᱮᱫ ᱠᱷᱟᱹᱛᱤᱨ ᱯᱩᱞᱤᱥ ᱫᱚᱛᱚ ᱫᱚ ᱵᱷᱟᱲᱟ ᱠᱟᱛᱮ ᱮᱢ ᱟᱹᱜᱩ ᱠᱟᱜ ᱛᱮ? ᱚᱱᱟ ᱢᱟ ᱦᱟᱸᱜ ᱞᱟᱝ, ᱚᱱᱟ ᱫᱚ ᱵᱷᱟᱲᱟ ᱛᱚ ᱞᱮᱠᱟᱢ ᱵᱩᱡᱷᱟᱹᱣ ᱠᱮᱜᱼᱟ᱾ ᱟᱫᱚ? ᱤᱧ ᱫᱚ ᱠᱚᱱᱥᱴᱮᱵᱚᱞ, ᱞᱟᱹᱯᱷᱨᱟᱹ ᱦᱟᱸᱥᱫᱟ ᱠᱟᱹᱱᱟᱹᱧ, ᱵᱟᱲᱟᱭ? ᱟᱞᱮ ᱛᱷᱟᱱᱟ ᱠᱚᱨᱮᱧ ᱪᱟᱞᱟᱣ ᱞᱮᱠᱷᱟᱱ ᱤᱧ ᱫᱚ ᱩᱱᱠᱩ ᱥᱮᱬᱟ ᱵᱟᱹᱵᱩ ᱛᱟᱠᱚᱧ ᱡᱚᱦᱟᱨ ᱟᱠᱚᱣᱟ᱾ ᱵᱩᱡᱷᱟᱹᱣ ᱠᱮᱜᱼᱟ? ᱚ, ᱦᱳᱭ᱾ ᱟᱨ ᱟᱢ ᱛᱮᱦᱮᱧ ᱱᱚᱰᱮ ᱟᱢ ᱡᱚᱦᱟᱨᱤᱧ ᱢᱮᱱᱫᱟ᱾ ᱢᱟᱱᱮ ᱟᱢᱤᱧ ᱡᱚᱦᱟᱨᱟᱢᱟ? ᱦᱳᱭ᱾ ᱟᱢ ᱢᱟᱢ ᱟᱢ ᱢᱟᱢ ᱡᱚᱦᱟᱨ ᱟᱠᱚ ᱫᱚ, ᱤᱧ ᱦᱚᱸ ᱡᱚᱦᱟᱨᱟᱹᱧ ᱢᱮ᱾ ᱤᱧ ᱫᱚ ᱪᱮᱫᱟᱜ ᱤᱧ ᱡᱚᱦᱟᱨᱟᱢ? ᱟᱢ ᱫᱚ ᱯᱩᱞᱤᱥ ᱠᱟᱱᱟᱢ᱾ ᱵᱮᱯᱟᱨ ᱠᱟᱱ ᱫᱚ, ᱠᱩᱲᱤ ᱵᱮᱯᱟᱨ ᱠᱚ ᱡᱚᱦᱟᱨ ᱟᱠᱚ᱾ ᱤᱧ ᱠᱷᱚᱱᱮᱢ ᱥᱮᱬᱟᱭ ᱜᱮᱭᱟ ᱥᱮ ᱵᱟᱝ? ᱟᱢ ᱫᱚ ᱠᱚᱱᱥᱴᱮᱵᱚᱞ ᱞᱟᱹᱯᱷᱨᱟᱹ ᱦᱟᱸᱥᱫᱟ᱾ ᱦᱳᱭ᱾ ᱟᱢᱟᱜ ᱦᱚᱸ ᱯᱟᱣᱟᱨ ᱢᱮᱱᱟᱜᱼᱟ᱾ ᱤᱧᱟᱹᱜ ᱦᱚᱸ ᱯᱟᱣᱟᱨ ᱢᱮᱱᱟᱜᱼᱟ᱾ ᱱᱚᱜᱼᱚ ᱱᱚᱣᱟ ᱜᱮ ᱯᱟᱣᱟᱨ ᱛᱟᱞᱮ ᱫᱚ᱾ ᱚ ᱦᱚᱸ᱾ ᱜᱚᱱᱴᱷᱮ ᱜᱚᱱᱴᱷᱮ ᱨᱮ ᱯᱟᱣᱟᱨ ᱫᱚᱞᱮ ᱮᱢᱟ ᱠᱚᱣᱟ᱾ ᱵᱟᱯᱟ᱾ ᱟᱨ ᱡᱩᱫᱤ ᱵᱟᱢ ᱤᱭᱟᱹ ᱠᱩᱥᱤᱜ ᱠᱟᱱᱟ, ᱟᱨ ᱯᱟᱹᱪᱷᱞᱟᱹ ᱠᱚᱨᱮ ᱦᱚᱸᱞᱮ ᱮᱢᱟ ᱠᱚᱣᱟ᱾ ᱪᱟᱞᱟᱣ ᱦᱚᱪᱚᱧ ᱵᱤᱱ, ᱦᱳᱭ᱾ ᱚᱠᱟ ᱛᱮᱢ ᱪᱟᱞᱟᱜ ᱠᱟᱱᱟ, ᱦᱮᱸ ᱛᱤ? ᱦᱮᱸ? ᱞᱟᱹᱭᱟᱫ ᱢᱮ ᱛᱟᱦᱮᱸ ᱯᱮᱲᱟ ᱵᱟᱨᱥᱤᱧ ᱵᱷᱤᱛᱤᱨ ᱨᱮ ᱦᱚᱯᱚᱱ ᱮᱨᱟ ᱚᱲᱟᱜ ᱛᱮᱢ ᱥᱮᱴᱮᱨᱟᱭᱟ, ᱚᱠᱟᱛᱮ ᱟᱢᱮᱢ ᱧᱤᱨᱩᱜ ᱠᱟᱱᱟ, ᱦᱮᱸ? ᱪᱟᱞᱟᱜ ᱠᱟᱹᱱᱟᱹᱧ, ᱟᱹᱜᱩᱭᱟᱹᱧ ᱦᱟᱸᱜ ᱚᱠᱟᱨᱮ ᱦᱮᱱᱟᱭᱟ᱾ ᱟᱪᱪᱷᱟ, ᱟᱹᱜᱩᱭᱮᱭᱟᱢ ᱵᱟᱝ? ᱟᱹᱜᱩᱭᱮᱭᱟᱢ, ᱦᱳᱭ, ᱦᱳᱭ᱾ ᱦᱳᱭ᱾ ᱟᱹᱜᱩᱭ ᱛᱟᱢ ᱟᱫᱚ᱾ ᱱᱩᱭ ᱫᱚ ᱠᱟᱛᱷᱟ ᱫᱚ ᱟᱞᱚᱢ ᱟᱸᱡᱚᱢ ᱛᱟᱭᱟ, ᱵᱟᱫ ᱤᱫᱤᱭᱟᱹᱧ, ᱟᱹᱜᱩ ᱦᱚᱴᱚ ᱠᱟᱹᱭᱟᱹᱧ᱾ ᱟᱫᱚ ᱟᱹᱜᱩ ᱥᱮᱱᱚᱜ ᱫᱚ ᱵᱟᱝ ᱦᱩᱭᱩᱜ ᱛᱟᱢᱟ, ᱦᱮᱸ᱾ ᱟᱢ ᱜᱮ ᱟᱹᱞᱤᱧ ᱞᱤᱧ ᱤᱫᱤ ᱢᱮᱭᱟ᱾ ᱱᱚᱰᱮ ᱜᱮ ᱯᱷᱳᱱ ᱠᱟᱛᱮᱢ ᱞᱟᱹᱭᱟ ᱠᱚᱣᱟ, ᱩᱱᱠᱩ ᱠᱚ ᱥᱮᱴᱮᱨ ᱟᱫᱚ ᱦᱟᱸᱰᱮ ᱜᱮ ᱦᱟᱱᱟ ᱡᱚᱡᱚᱢ᱾ ᱡᱚᱡᱚᱢ ᱵᱟ? ᱦᱳᱭ᱾ ᱢᱟᱢᱚ ᱚᱲᱟᱜ? ᱦᱳᱭ, ᱦᱟᱱᱮ ᱫᱟᱠᱟ ᱡᱚᱢ᱾ ᱦᱟᱛᱚᱢ ᱦᱮᱱᱟᱭ ᱜᱮ? ᱦᱟᱛᱚᱢ ᱵᱟ? ᱦᱳᱭ, ᱦᱳᱭ᱾ ᱟᱢ ᱫᱚᱢ ᱵᱷᱟᱹᱵᱤᱭᱟ ᱟᱢ ᱵᱟᱵᱟᱣᱟᱜ ᱱᱟᱹᱭᱦᱟᱹᱨ ᱵᱟ? ᱦᱟᱛᱚᱢᱚᱜ ᱠᱟᱱᱟ᱾ ᱚᱱᱟ ᱵᱷᱟᱹᱵᱤ᱾ ᱡᱟᱦᱟᱸ ᱞᱮᱠᱟ ᱛᱮᱜᱮ ᱯᱷᱳᱱ ᱟᱢ ᱠᱟᱱᱟ, ᱚᱲᱟᱜ ᱨᱮ ᱵᱷᱚᱫᱨᱚ ᱠᱚ, ᱡᱟᱦᱟᱸ ᱞᱮᱠᱟ ᱞᱤᱧ ᱫᱟᱞᱮᱫ ᱢᱮᱭᱟ ᱥᱮ, ᱢᱟᱱᱮ ᱢᱤᱫ ᱪᱟᱸᱫᱚ ᱜᱟᱱ ᱵᱟᱢ ᱵᱮᱨᱮᱫ ᱫᱟᱲᱮᱭᱟᱜᱼᱟ ᱥᱮ᱾ ᱟᱞᱚᱵᱤᱱ ᱫᱟᱞᱮᱧᱟ᱾ ᱪᱚᱞᱚ, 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 ᱪᱚᱞᱚ᱾ ᱫᱮᱡᱚᱜ᱾ ᱥᱟᱵ ᱮᱢ᱾ ᱤᱧ ᱪᱟᱹᱞᱩᱭᱮᱫᱼᱟ᱾ ᱤᱫᱤᱧ ᱵᱤᱱ ᱤᱭᱟᱹ ᱯᱩᱞᱤᱥ ᱥᱴᱮᱥᱚᱱ᱾ ᱪᱚᱞᱚ, ᱪᱚᱞᱚ᱾